ᱛᱤᱱᱟᱹᱜ ᱡᱟᱦᱟᱸᱴᱟᱜ ᱫᱷᱚᱨᱚᱢ ᱨᱮᱜᱮ ᱠᱚ ᱢᱟᱱᱟᱣᱮᱫ ᱠᱟᱱ, ᱢᱮᱱᱠᱷᱟᱱ ᱩᱱᱠᱩᱣᱟᱜ ᱟᱥᱛᱷᱟ ᱠᱟᱱᱟ, ᱩᱱᱤᱭᱟᱜ ᱯᱟᱹᱛᱭᱟᱹᱣ ᱠᱟᱱᱟ᱾ ᱟᱨ ᱟᱢ ᱡᱟᱦᱟᱸᱴᱟᱜ ᱨᱮᱜᱮ ᱟᱥᱛᱷᱟ ᱢᱮᱱᱟᱜ ᱛᱟᱭ, ᱩᱱᱤ ᱟᱢ ᱠᱟᱨᱳᱲ ᱴᱟᱠᱟ ᱮᱢ ᱠᱟᱛᱮ ᱦᱚᱸ ᱵᱟᱢ ᱠᱤᱨᱤᱧ ᱫᱟᱲᱮᱭᱟᱛᱟᱭᱟ᱾ ᱪᱮᱫᱟᱜ ᱡᱮ ᱱᱚᱣᱟ ᱫᱚ ᱮᱠᱮᱱ ᱢᱚᱣᱠᱷᱤᱠ ᱠᱟᱛᱷᱟ ᱫᱚ ᱵᱟᱝ ᱠᱟᱱᱟ, ᱱᱚᱣᱟ ᱫᱚ ᱧᱮᱞᱟᱜ ᱡᱤᱱᱤᱥ ᱠᱟᱱᱟ᱾ ᱟᱫᱚ ᱚᱱᱟ ᱤᱭᱟᱹᱛᱮ ᱡᱟᱦᱟᱸᱭᱟᱜ ᱟᱥᱛᱷᱟ ᱡᱩᱫᱤ ᱡᱟᱦᱟᱸ ᱨᱮ ᱛᱟᱦᱮᱸᱭᱮᱱᱟ, ᱛᱚᱵᱮ ᱩᱱᱤᱭᱟᱜ ᱟᱥᱛᱷᱟ ᱫᱚ ᱟᱢ ᱯᱚᱭᱥᱟ ᱛᱮᱦᱚᱸ ᱵᱟᱢ ᱠᱤᱨᱤᱧ ᱫᱟᱲᱮᱭᱟᱛᱟᱭᱟ᱾ ᱟᱫᱚ ᱚᱱᱮ ᱚᱱᱟ ᱡᱤᱱᱤᱥ ᱠᱟᱱ ᱜᱮᱭᱟ, ᱯᱟᱹᱛᱭᱟᱹᱣ ᱜᱮ ᱟᱨ ᱯᱩᱡᱟ ᱯᱚᱫᱽᱫᱷᱚᱛᱤ ᱜᱮ ᱛᱷᱚᱲᱟ ᱜᱟᱱ ᱵᱚᱫᱚᱞ ᱟᱠᱟᱱ ᱛᱟᱠᱚᱣᱟ, ᱡᱟᱦᱟᱸ ᱛᱤᱱᱟᱹᱜ ᱮᱴᱟᱜ ᱫᱷᱚᱨᱚᱢ ᱨᱮᱠᱚ ᱪᱟᱞᱟᱣ ᱟᱠᱟᱱ ᱠᱚ ᱟᱯᱱᱟᱨ ᱟᱠᱟᱫ, ᱢᱮᱱᱠᱷᱟᱱ ᱩᱱᱠᱩᱣᱟᱜ ᱚᱠᱟ ᱟᱥᱚᱞ ᱨᱩᱲᱤ ᱯᱚᱨᱚᱢᱯᱚᱨᱟ ᱠᱟᱱᱟ ᱥᱮ ᱚᱠᱟ ᱥᱟᱝᱥᱠᱨᱤᱛᱤᱠ ᱠᱟᱱᱟ, ᱚᱱᱟ ᱫᱚ ᱵᱟᱝ ᱠᱚ ᱟᱫ ᱟᱠᱟᱫᱟ᱾ ᱪᱮᱫᱟᱜ ᱡᱮ ᱱᱚᱣᱟ ᱫᱚ ᱧᱮᱞ ᱧᱟᱢᱚᱜ ᱡᱤᱱᱤᱥ ᱜᱤᱧ ᱨᱚᱲᱮᱫ ᱠᱟᱱᱟ᱾ ᱱᱤᱭᱟᱹ ᱜᱮ ᱤᱧᱟᱹᱜ ᱢᱩᱪᱟᱹᱫ ᱠᱟᱛᱷᱟ ᱫᱚ᱾ ᱛᱚ ᱤᱥᱟᱹᱭ ᱦᱚᱲ ᱥᱚᱨᱦᱟᱭ ᱠᱚ ᱮᱱᱮᱡ ᱫᱟᱲᱮ ᱜᱮᱭᱟ ᱟᱨ ᱠᱚ ᱥᱮᱨᱮᱧ ᱫᱟᱲᱮ ᱜᱮᱭᱟ᱾ ᱡᱟᱦᱟᱸ ᱠᱚ ᱪᱤᱠᱟᱹᱭᱮᱫ ᱠᱟᱱ, ᱚᱱᱟ ᱫᱚ ᱥᱟᱹᱦᱤ ᱞᱮᱠᱟᱛᱮ ᱧᱮᱞᱚᱜᱚᱜ ᱠᱟᱱᱟ, ᱮᱱᱛᱮ ᱩᱱᱠᱩ ᱢᱚᱡᱟᱜ ᱠᱚ ᱪᱤᱠᱟᱹ ᱠᱟᱱᱟ᱾ ᱥᱟᱱᱟᱢ ᱜᱮ ᱡᱤᱥᱩ ᱢᱟᱨᱟᱝ, ᱡᱤᱥᱩ ᱧᱩᱛᱩᱢ ᱠᱷᱚᱱ ᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫᱴᱮᱡ ᱵᱷᱤᱰᱤᱭᱳ ᱥᱟᱯᱲᱟᱣ ᱠᱟᱛᱮᱧ ᱦᱮᱡ ᱟᱠᱟᱱᱟ᱾ ᱫᱩᱢᱠᱤ ᱟᱛᱩ ᱨᱮ ᱚᱠᱚᱭ ᱫᱚ ᱚᱸᱰᱮᱱᱤᱡ ᱢᱟᱹᱡᱷᱤ ᱦᱟᱲᱟᱢ ᱡᱮ ᱟᱵᱚ ᱤᱥᱟᱹᱭ ᱦᱚᱲᱮ ᱢᱟᱱᱟ ᱠᱮᱫ ᱠᱚᱣᱟ, ᱢᱟᱱᱮ ᱜᱟᱹᱭ ᱡᱚᱜᱟᱣ ᱵᱟᱝ ᱦᱩᱭ ᱠᱟᱱᱟ, ᱟᱨ ᱪᱮᱫᱟᱜ ᱟᱯᱮ ᱫᱚ ᱥᱚᱨᱦᱟᱭ ᱯᱮ ᱮᱱᱮᱡᱚᱜ ᱠᱟᱱᱟ? ᱮᱱᱛᱮ ᱚᱱᱟ ᱟᱛᱩ ᱨᱮᱱ ᱛᱮᱦᱮᱧ ᱟᱵᱚ ᱵᱚᱱ ᱧᱮᱞ ᱞᱮᱠᱷᱟᱡ ᱡᱮ ᱫᱩᱢᱠᱤ ᱟᱛᱩ ᱨᱮ ᱛᱮᱦᱮᱧ ᱫᱚ ᱩᱱᱠᱩ ᱪᱮᱫ ᱠᱚ ᱪᱤᱠᱟᱹ ᱞᱮᱫᱟ ᱤᱥᱟᱹᱭ ᱦᱚᱲ ᱠᱚᱫᱚ? ᱮᱱᱛᱮ ᱚᱠᱟ 27 ᱛᱟᱹᱨᱤᱠᱷ ᱰᱤᱥᱮᱢᱵᱚᱨ ᱩᱱ ᱦᱤᱞᱳᱜ ᱡᱟᱹᱞᱤ ᱢᱮᱱᱛᱮ ᱩᱱᱠᱩ ᱫᱚ ᱮᱱᱮᱡ ᱠᱚ ᱩᱰᱩᱠ ᱞᱮᱱᱟ ᱥᱮ ᱜᱷᱟᱨᱚᱸᱡᱽ ᱜᱷᱟᱨᱚᱸᱡᱽ ᱠᱚ ᱮᱱᱮᱡ ᱠᱮᱫᱟ᱾ ᱛᱚ ᱚᱱᱟ ᱤᱫᱤ ᱠᱟᱛᱮ ᱜᱮ ᱛᱮᱦᱮᱧ ᱚᱠᱚᱭ ᱫᱚ ᱠᱟᱱᱟ ᱪᱩᱱᱟᱨᱟᱢ ᱵᱮᱥᱨᱟ, ᱩᱱᱤ ᱫᱚ ᱫᱩᱢᱠᱤ ᱟᱛᱩ ᱨᱮ ᱠᱚ ᱱᱮᱣᱛᱟ ᱠᱮᱫᱮᱭᱟ᱾ ᱟᱨ ᱫᱩᱢᱠᱤ ᱟᱛᱩ ᱨᱮ ᱱᱮᱣᱛᱟ ᱠᱟᱛᱮ ᱥᱮ ᱜᱟᱯᱟᱞᱢᱟᱨᱟᱣ ᱦᱩᱭ ᱞᱮᱱᱟ, ᱟᱨ ᱚᱸᱰᱮ ᱫᱚ ᱢᱤᱫ ᱯᱟᱠᱷ ᱨᱮᱱ ᱦᱚᱲ ᱫᱚᱠᱚ ᱦᱮᱡ ᱞᱮᱱᱟ ᱟᱨ ᱢᱤᱫ ᱯᱟᱠᱷ ᱨᱮᱱ ᱦᱚᱲ ᱫᱚ ᱵᱟᱠᱚ ᱦᱮᱡ ᱞᱮᱱᱟ᱾ ᱛᱚ ᱚᱱᱟ ᱤᱫᱤ ᱠᱟᱛᱮ ᱜᱮ ᱚᱠᱚᱭ ᱫᱚᱭ ᱨᱚᱲ ᱦᱚᱪᱚ ᱞᱮᱫ ᱪᱩᱱᱟᱨᱟᱢ ᱡᱮ ᱛᱤᱦᱤᱧ ᱡᱩᱫᱤ ᱱᱚᱰᱮ ᱰᱤᱵᱮᱴᱚᱜ ᱞᱟᱹᱜᱤᱫ ᱠᱚ ᱦᱤᱡᱩᱜᱼᱟ, ᱛᱚᱵᱮ ᱠᱷᱟᱱ ᱩᱱᱠᱩ ᱥᱟᱹᱨᱤ ᱜᱮ ᱟᱪᱪᱷᱟ, ᱢᱟᱱ ᱞᱮ ᱠᱤ ᱟᱢᱟᱜ ᱱᱚᱣᱟ ᱠᱟᱦᱱᱟ ᱠᱟᱱᱟ ᱠᱤ ᱟᱜᱟᱨ ᱵᱟᱭᱵᱮᱞ ᱨᱮ ᱡᱟᱦᱟᱸᱭ ᱤᱥᱟᱹᱭ ᱦᱚᱲ ᱢᱮᱱᱟᱜ ᱠᱚᱣᱟ ᱟᱛᱳ ᱴᱚᱞᱟ ᱨᱮ, ᱟᱜᱟᱨ ᱵᱟᱭᱵᱮᱞ ᱨᱮ ᱥᱚᱨᱦᱟᱭ ᱨᱮᱭᱟᱜ ᱚᱠᱟ ᱫᱚ ᱢᱟᱱᱟᱣ ᱨᱮᱭᱟᱜ ᱤᱥᱟᱹᱭ ᱦᱚᱲ ᱢᱮᱱᱟᱜ ᱠᱷᱟᱡ ᱫᱚ ᱱᱤᱦᱟᱹᱛ ᱠᱚ ᱢᱟᱱᱟᱣ ᱫᱟᱲᱮᱭᱟᱜᱼᱟ ᱚᱱᱠᱟ? ᱦᱮᱸ, ᱮᱠᱫᱚᱢ ᱱᱤᱦᱟᱹᱛ ᱠᱚ ᱢᱟᱱᱟᱣ ᱫᱟᱲᱮᱭᱟᱜᱼᱟ᱾ ᱟᱨ ᱵᱟᱹᱱᱩᱜ ᱠᱷᱟᱡ ᱫᱚ? ᱵᱟᱠᱚ ᱢᱟᱱᱟᱣ ᱫᱟᱲᱮᱭᱟᱜᱼᱟ ᱵᱷᱟᱹᱭ᱾ ᱟᱫᱚ ᱦᱚᱲ ᱠᱟᱱ ᱜᱮᱠᱚ? ᱦᱮᱸ? ᱦᱚᱲ ᱠᱟᱱ ᱜᱮᱠᱚ, ᱢᱟᱱᱮ ᱯᱟᱹᱨᱤᱥ, 12 ᱜᱚᱴᱮᱡ ᱯᱟᱹᱨᱤᱥ ᱠᱟᱱ ᱜᱮᱠᱚ᱾ ᱯᱟᱹᱨᱤᱥ ᱜᱮ ᱟᱜᱟᱨ ᱟᱢᱮᱢ ᱞᱮᱠᱷᱟᱭᱟ, ᱛᱚ ᱚᱠᱟ ᱠᱷᱚᱡ ᱛᱚᱵᱮ ᱛᱚ ᱯᱷᱤᱨ ᱨᱩᱲᱤ ᱯᱨᱚᱛᱷᱟ ᱛᱮ ᱪᱟᱞᱟᱜ ᱢᱮ᱾ ᱩᱱᱠᱩ ᱰᱤᱵᱮᱴᱚᱜ ᱞᱟᱹᱜᱤᱫ ᱠᱚ ᱦᱤᱡᱩᱜᱼᱟ ᱟᱨ ᱠᱟᱛᱷᱟ ᱠᱚ ᱫᱚᱦᱚᱭᱟ, ᱟᱨ ᱡᱩᱫᱤ ᱠᱚ ᱥᱟᱹᱵᱩᱛ ᱠᱮᱫᱟ, ᱛᱚᱵᱮ ᱠᱷᱟᱱ ᱩᱱᱠᱩ ᱥᱚᱨᱦᱟᱭ ᱠᱚ ᱮᱱᱮᱡ ᱫᱟᱲᱮᱭᱟᱜ ᱜᱮᱭᱟ, ᱮᱱᱛᱮ ᱡᱟᱦᱟᱱ ᱢᱟᱱᱟ ᱥᱮ ᱵᱟᱫᱷᱟ ᱫᱚ ᱵᱟᱹᱱᱩᱜᱼᱟ᱾ ᱚᱱᱟ ᱠᱚ ᱛᱟᱞᱟᱨᱮ ᱤᱫᱤ ᱠᱟᱛᱮ ᱢᱤᱫ ᱦᱚᱲ ᱡᱩᱜᱽᱱᱩ, ᱟᱯᱮᱨᱮᱱ ᱡᱩᱜᱽᱱᱩ ᱵᱟᱹᱵᱩ ᱢᱮᱱᱛᱮ ᱢᱤᱫᱴᱮᱡ ᱪᱮᱱᱮᱞ ᱢᱮᱱᱟᱜ ᱛᱟᱭ, ᱛᱚ ᱩᱱᱤ ᱫᱚ ᱱᱚᱣᱟ ᱵᱷᱤᱰᱤᱭᱳᱭ ᱟᱹᱜᱩ ᱠᱮᱫᱟ ᱡᱮ ᱢᱟᱱᱮ ᱚᱸᱰᱮᱱᱟᱜ ᱥᱚᱢᱚᱥᱥᱟ ᱤᱫᱤ ᱠᱟᱛᱮ ᱜᱮ ᱢᱤᱫ ᱵᱟᱨ ᱠᱟᱛᱷᱟ ᱥᱟᱶ ᱥᱟᱶᱛᱮ ᱚᱱᱟᱨᱮ ᱥᱟᱵᱟᱞ ᱦᱚᱸᱭ ᱫᱚᱦᱚ ᱞᱮᱫᱟ᱾ ᱟᱨ ᱚᱱᱟ ᱫᱚ ᱯᱩᱨᱟᱹ ᱵᱟᱰᱟᱭ ᱠᱟᱛᱮ ᱜᱮ ᱡᱮ ᱥᱟᱣᱟᱞ ᱪᱮᱫ ᱞᱮᱠᱟ ᱫᱚᱦᱚᱭ ᱡᱟᱹᱨᱩᱲᱟ, ᱟᱨ ᱚᱱᱟ ᱫᱚ ᱩᱱᱤ ᱴᱷᱮᱱ ᱠᱷᱚᱱ ᱨᱤᱯᱞᱟᱭ ᱮᱢᱚᱜ ᱞᱟᱹᱜᱤᱫ ᱮ ᱠᱷᱚᱡᱚᱜ ᱠᱟᱱ ᱛᱟᱦᱮᱸ ᱠᱟᱱᱟ, ᱡᱟᱦᱟᱸ ᱫᱚ ᱪᱩᱱᱟᱨᱟᱢᱮ ᱨᱚᱲ ᱟᱠᱟᱫ ᱛᱟᱦᱮᱸ ᱠᱟᱱ᱾ ᱟᱨ ᱚᱱᱟ ᱫᱚ ᱡᱩᱜᱽᱱᱩ ᱵᱟᱹᱵᱩ ᱟᱹᱰᱤ ᱵᱮᱥ ᱴᱷᱤᱠ ᱛᱮ ᱵᱟᱰᱟᱭᱟ᱾ ᱚᱱᱟᱛᱮ ᱛᱮᱦᱮᱧ ᱚᱸᱰᱮᱱ ᱠᱚ ᱦᱚᱲ ᱢᱟᱱᱮ ᱪᱮᱫᱟᱜ ᱵᱟᱠᱚ ᱥᱚᱨᱦᱟᱭ ᱫᱟᱲᱮᱭᱟᱜ ᱠᱟᱱᱟ, ᱚᱱᱟ ᱠᱚ ᱤᱫᱤ ᱠᱟᱛᱮ ᱜᱮ ᱢᱮᱱ ᱯᱚᱭᱮᱱᱴ ᱥᱟᱵ ᱠᱟᱛᱮ ᱩᱱᱤ ᱫᱚ ᱢᱤᱫᱴᱮᱡ ᱥᱟᱣᱟᱞᱮ ᱠᱷᱟᱲᱟ ᱞᱮᱫᱟ, ᱟᱨ ᱚᱱᱟ ᱫᱚ ᱢᱚᱬᱮ ᱜᱚᱴᱮᱱ ᱥᱟᱣᱟᱞ ᱛᱟᱦᱮᱸ ᱠᱟᱱᱟ᱾ ᱟᱫᱚ ᱫᱮᱞᱟ ᱵᱟᱝ ᱵᱤᱞᱚᱢ ᱠᱟᱛᱮ ᱱᱩᱭ ᱪᱩᱱᱟᱨᱟᱢ ᱵᱮᱥᱨᱟ ᱞᱟᱹᱜᱤᱫ ᱛᱮ ᱠᱩᱠᱞᱤ ᱵᱚᱱ ᱫᱚᱦᱚᱭᱟ ᱱᱚᱣᱟ ᱵᱟᱵᱚᱛ ᱨᱮ᱾ ᱟᱫᱚ ᱜᱟᱛᱮ ᱠᱚ, ᱯᱟᱹᱦᱤᱞ ᱠᱩᱠᱞᱤ ᱫᱚ ᱱᱚᱣᱟ ᱠᱟᱱᱟ ᱪᱩᱱᱟᱨᱟᱢ ᱞᱟᱹᱜᱤᱫ ᱛᱮ, ᱢᱚᱡᱽ ᱛᱮ ᱟᱸᱡᱚᱢ ᱯᱮ ᱥᱮ ᱪᱩᱱᱟᱨᱟᱢ ᱦᱚᱸ ᱢᱚᱡᱽ ᱛᱮ ᱟᱸᱡᱚᱢ ᱢᱮ᱾ ᱯᱟᱹᱦᱤᱞ ᱠᱩᱠᱞᱤ ᱫᱚ ᱱᱚᱣᱟ ᱠᱟᱱᱟ, ᱥᱚᱦᱨᱟᱭ ᱫᱚ ᱡᱟᱹᱛᱤ ᱵᱤᱥᱮᱥ ᱠᱟᱱᱟ ᱥᱮ ᱫᱷᱚᱨᱚᱢ ᱵᱤᱥᱮᱥ ᱠᱟᱱᱟ? ᱡᱩᱫᱤ ᱫᱷᱚᱨᱚᱢ ᱵᱤᱥᱮᱥ ᱠᱟᱱᱟ, ᱛᱚᱵᱮ ᱞᱟᱹᱭ ᱢᱮ, ᱥᱟᱱᱛᱟᱲ ᱦᱚᱲᱟᱜ ᱫᱚ ᱚᱠᱟᱴᱟᱜ ᱫᱷᱚᱨᱚᱢ ᱠᱟᱱᱟ? ᱵᱤᱫᱤᱱ ᱫᱷᱚᱨᱚᱢ ᱠᱟᱱᱟ, ᱥᱟᱨᱱᱟ ᱫᱷᱚᱨᱚᱢ ᱠᱟᱱᱟ, ᱥᱟᱹᱨᱤ ᱫᱷᱚᱨᱚᱢ ᱠᱟᱱᱟ, ᱥᱮ ᱟᱨ ᱮᱴᱟᱜ ᱮᱴᱟᱜ ᱫᱷᱚᱨᱚᱢ ᱠᱟᱱᱟ? ᱟᱫᱚ ᱡᱚᱛᱚ ᱦᱚᱲ ᱯᱟᱥᱮᱡ ᱱᱚᱣᱟ ᱠᱩᱠᱞᱤ ᱨᱮᱭᱟᱜ ᱢᱚᱛᱞᱚᱵ ᱯᱮ ᱵᱩᱡᱷᱟᱹᱣ ᱠᱮᱫ ᱛᱟᱵᱚᱱᱟ, ᱤᱧᱟᱹᱜ ᱠᱩᱞᱤ ᱨᱮᱭᱟᱜ ᱢᱚᱛᱞᱚᱵ ᱫᱚ ᱪᱮᱫ ᱠᱟᱱᱟ᱾ ᱤᱧᱟᱹᱜ ᱠᱩᱠᱞᱤ ᱫᱚ ᱱᱚᱣᱟ ᱛᱟᱦᱮᱸᱭᱮᱱᱟ ᱡᱮ ᱵᱟᱝᱢᱟ ᱱᱚᱣᱟ ᱚᱠᱟ ᱥᱚᱦᱨᱟᱭ ᱵᱚᱱ ᱢᱟᱱᱟᱣᱮᱫ ᱠᱟᱱ, ᱱᱚᱣᱟ ᱥᱚᱦᱨᱟᱭ ᱫᱚ ᱡᱟᱹᱛᱤ ᱵᱤᱥᱮᱥ ᱠᱟᱱᱟ ᱥᱮ ᱫᱷᱚᱨᱚᱢ ᱵᱤᱥᱮᱥ ᱠᱟᱱᱟ? ᱟᱨ ᱡᱩᱫᱤ ᱫᱷᱚᱨᱚᱢ ᱵᱤᱥᱮᱥ ᱠᱟᱱ ᱠᱷᱟᱱ, ᱛᱚᱵᱮ ᱟᱵᱚ ᱥᱟᱱᱛᱟᱲ ᱦᱚᱲᱟᱜ ᱫᱷᱚᱨᱚᱢ ᱫᱚ ᱚᱠᱟᱴᱟᱜ ᱠᱟᱱᱟ? ᱵᱤᱫᱤᱱ ᱫᱷᱚᱨᱚᱢ ᱠᱟᱱᱟ, ᱥᱟᱨᱱᱟ ᱫᱷᱚᱨᱚᱢ ᱠᱟᱱᱟ, ᱥᱮ ᱥᱟᱹᱨᱤ ᱫᱷᱚᱨᱚᱢ ᱠᱟᱱᱟ, ᱥᱮ ᱟᱨ ᱮᱴᱟᱜ ᱮᱴᱟᱜ ᱫᱷᱚᱨᱚᱢ? ᱞᱟᱹᱭ ᱛᱟᱵᱚᱱ ᱯᱮ ᱠᱚᱢᱮᱱᱴ ᱨᱮ᱾ ᱟᱨ ᱟᱥᱚᱠᱟᱭᱛᱮ ᱱᱚᱣᱟ ᱠᱩᱠᱞᱤ ᱫᱚ ᱱᱩᱭ ᱪᱩᱱᱟᱨᱟᱢ ᱵᱮᱥᱨᱟ ᱞᱟᱹᱜᱤᱫ ᱛᱮ ᱛᱟᱦᱮᱸᱭᱮᱱᱟ᱾ ᱤᱱᱟᱹ ᱠᱟᱛᱮ ᱫᱚᱥᱟᱨᱟᱜ ᱠᱩᱠᱞᱤ ᱫᱚ ᱱᱚᱣᱟ ᱠᱟᱱᱟ, ᱨᱩᱲᱤ ᱯᱨᱚᱛᱷᱟ ᱚᱱᱩᱥᱟᱨ ᱥᱚᱦᱨᱟᱭ 5 ᱫᱤᱱ ᱨᱮᱭᱟᱜ ᱦᱩᱭᱩᱜ ᱠᱟᱱᱟ ᱥᱮ 3 ᱫᱤᱱ ᱨᱮᱭᱟᱜ? ᱡᱩᱫᱤ 5 ᱫᱤᱱ ᱨᱮᱭᱟᱜ ᱦᱩᱭᱩᱜ ᱠᱟᱱᱟ, ᱛᱚᱵᱮ ᱟᱨ ᱟᱨ ᱡᱟᱭᱜᱟ ᱨᱮ 3 ᱫᱤᱱ ᱪᱮᱫᱟᱜ ᱠᱚ ᱢᱟᱱᱟᱣ ᱮᱫᱟ? ᱪᱮᱫ ᱱᱚᱣᱟ ᱫᱚ ᱥᱚᱦᱨᱟᱭ ᱨᱮᱭᱟᱜ ᱪᱷᱮᱲᱪᱷᱟᱲ ᱫᱚ ᱵᱟᱝ ᱠᱟᱱᱟ? ᱢᱟ ᱟᱫᱚ ᱪᱩᱱᱟᱨᱟᱢ ᱵᱮᱥᱨᱟ, ᱟᱢ ᱢᱟ ᱥᱚᱝᱵᱤᱫᱷᱟᱱ ᱟᱹᱰᱤ ᱟᱸᱴᱮᱢ ᱵᱟᱲᱟᱭ ᱜᱮᱭᱟ, ᱥᱮ ᱱᱚᱣᱟ ᱨᱩᱲᱤ ᱯᱨᱚᱛᱷᱟ ᱵᱟᱵᱚᱫ ᱛᱮ ᱟᱹᱰᱤ ᱟᱸᱴᱮᱢ ᱵᱟᱲᱟᱭ ᱜᱮᱭᱟ᱾ ᱢᱟ ᱟᱫᱚ ᱟᱢᱜᱮ ᱞᱟᱹᱭ ᱟᱵᱚᱱ ᱢᱮ ᱡᱮ ᱱᱚᱣᱟ ᱚᱠᱟ ᱥᱚᱦᱨᱟᱭ ᱯᱚᱨᱚᱵᱽ ᱢᱟᱱᱟᱣᱚᱜ ᱠᱟᱱ, ᱱᱚᱣᱟ ᱫᱚ 5 ᱫᱤᱱ ᱨᱮᱭᱟᱜ ᱥᱮ 3 ᱫᱤᱱ ᱨᱮᱭᱟᱜ ᱢᱟᱱᱟᱣᱚᱜ ᱠᱟᱱᱟ? ᱟᱭᱢᱟ ᱡᱟᱭᱜᱟ ᱨᱮᱫᱚ 5 ᱫᱤᱱ ᱨᱮᱭᱟᱜ ᱢᱟᱱᱟᱜ ᱠᱟᱱᱟ ᱟᱨ ᱟᱭᱢᱟ ᱡᱟᱭᱜᱟ ᱨᱮᱫᱚ 3 ᱫᱤᱱ ᱢᱟᱱᱟᱜ ᱠᱟᱱᱟ᱾ ᱟᱫᱚ ᱢᱟ ᱟᱢᱜᱮ ᱞᱟᱹᱭ ᱛᱟᱵᱚᱱ ᱢᱮ, ᱚᱠᱟᱴᱟᱜ ᱥᱟᱹᱦᱤ ᱜᱮᱭᱟ? 5 ᱫᱤᱱ ᱢᱟᱱᱟᱣ ᱨᱮᱭᱟᱜ ᱥᱟᱹᱦᱤ ᱜᱮᱭᱟ ᱥᱮ 3 ᱫᱤᱱ ᱢᱟᱱᱟᱣ ᱨᱮᱭᱟᱜ ᱥᱟᱹᱦᱤ ᱜᱮᱭᱟ? ᱤᱱᱟᱹ ᱠᱟᱛᱮ ᱛᱮᱥᱟᱨᱟᱜ ᱠᱩᱠᱞᱤ ᱫᱚ ᱱᱚᱣᱟ ᱠᱟᱱᱟ, ᱡᱩᱫᱤ ᱥᱚᱦᱨᱟᱭ ᱵᱤᱫᱤᱱ ᱫᱷᱚᱨᱚᱢ ᱦᱚᱲᱟᱜ ᱠᱟᱱᱟ, ᱛᱚᱵᱮ ᱥᱟᱨᱱᱟ ᱫᱷᱚᱨᱚᱢ, ᱥᱟᱹᱨᱤ ᱫᱷᱚᱨᱚᱢ, ᱥᱟᱯᱷᱟ ᱫᱷᱚᱨᱚᱢ ᱦᱚᱲ ᱪᱮᱫᱟᱜ ᱠᱚ ᱢᱟᱱᱟᱣ ᱮᱫᱟ? ᱥᱮ ᱟᱨ ᱟᱨ ᱫᱷᱚᱨᱚᱢ ᱨᱮᱱ ᱦᱚᱲ ᱪᱮᱫᱟᱜ ᱠᱚ ᱢᱟᱱᱟᱣ ᱮᱫᱟ? ᱱᱚᱣᱟ ᱫᱚ ᱟᱵᱚ ᱥᱟᱱᱛᱟᱲ ᱦᱚᱲ ᱞᱟᱹᱜᱤᱫ ᱠᱩᱠᱞᱤ ᱠᱟᱱᱟ᱾ ᱱᱩᱭ ᱪᱩᱱᱟᱨᱟᱢ ᱵᱮᱥᱨᱟ ᱞᱟᱹᱜᱤᱫ ᱱᱚᱣᱟ ᱠᱩᱠᱞᱤᱧ ᱫᱚᱦᱚᱭᱮᱫ ᱠᱟᱱᱟ ᱡᱮ ᱵᱟᱝᱢᱟ ᱡᱩᱫᱤ ᱥᱚᱦᱨᱟᱭ ᱵᱤᱫᱤᱱ ᱫᱷᱚᱨᱚᱢ ᱦᱚᱲᱟᱜ ᱠᱟᱱᱟ, ᱛᱚᱵᱮ ᱥᱟᱨᱱᱟ ᱫᱷᱚᱨᱚᱢ, ᱥᱟᱹᱨᱤ ᱫᱷᱚᱨᱚᱢ ᱟᱨ ᱟᱨ ᱫᱷᱚᱨᱚᱢ ᱨᱮᱱ ᱟᱵᱚ ᱥᱟᱱᱛᱟᱲ ᱦᱚᱲ ᱠᱚ ᱢᱮᱱᱟᱜ ᱠᱚᱣᱟ, ᱥᱚᱦᱨᱟᱭ ᱪᱮᱫᱟᱜ ᱠᱚ ᱢᱟᱱᱟᱣ ᱮᱫᱟ? ᱟᱨ ᱚᱱᱟ ᱠᱚ ᱵᱟᱵᱚᱫ ᱫᱚ ᱟᱢ ᱪᱮᱫᱟᱜ ᱵᱟᱢ ᱠᱩᱠᱞᱤᱢ ᱫᱚᱦᱚᱭᱮᱫ ᱠᱟᱱᱟ? ᱤᱱᱟᱹ ᱠᱟᱛᱮ ᱯᱩᱱᱟᱜ ᱥᱟᱣᱟᱞ ᱫᱚ ᱱᱚᱣᱟ ᱠᱟᱱᱟ, ᱠᱩᱲᱢᱤ ᱦᱚᱸ ᱰᱟᱦᱨᱮ ᱥᱚᱦᱨᱟᱭ ᱠᱚ ᱢᱟᱱᱟᱣᱮᱫ ᱠᱟᱱᱟ, ᱪᱮᱫ ᱩᱱᱠᱩ ᱫᱚᱠᱚ ᱥᱟᱱᱛᱟᱞ ᱠᱟᱱᱟ ᱥᱮᱠᱚ ᱟᱹᱫᱤᱵᱟᱹᱥᱤ ᱠᱟᱱᱟ? ᱢᱟ ᱟᱫᱚ ᱟᱢᱜᱮ ᱞᱟᱹᱭ ᱢᱮ ᱪᱩᱱᱟᱨᱟᱢ ᱵᱮᱥᱨᱟ, ᱟᱸᱡᱚᱢᱮᱫ ᱠᱟᱱᱟ ᱵᱚᱱ ᱡᱮ ᱵᱟᱝᱢᱟ ᱠᱩᱲᱢᱤ ᱦᱚᱸ ᱥᱚᱦᱨᱟᱭ ᱠᱚ ᱢᱟᱱᱟᱣᱮᱫ ᱠᱟᱱᱟ, ᱟᱫᱚ ᱪᱮᱫ ᱱᱩᱠᱩ ᱫᱚᱠᱚ ᱥᱟᱱᱛᱟᱞ ᱠᱟᱱᱟ ᱥᱮᱠᱚ ᱟᱹᱫᱤᱵᱟᱹᱥᱤ ᱠᱟᱱᱟ? ᱱᱩᱠᱩ ᱢᱟ ᱱᱤᱛᱚᱜ ᱦᱟᱹᱵᱤᱡ ᱛᱮ ST ᱨᱮᱭᱟᱜ, SC ᱨᱮᱭᱟᱜ ᱫᱟᱨᱡᱟ ᱢᱟ ᱵᱟᱠᱚ ᱧᱟᱢ ᱟᱠᱟᱫᱼᱟ, ᱟᱨ ᱱᱩᱠᱩ ᱢᱟ ᱥᱚᱦᱨᱟᱭ ᱠᱚ ᱢᱟᱱᱟᱣᱮᱫ ᱠᱟᱱᱟ᱾ ᱟᱫᱚ ᱱᱚᱣᱟ ᱵᱟᱵᱚᱛ ᱨᱮ ᱟᱢ ᱪᱮᱫ ᱮᱢ ᱢᱮᱱ ᱠᱮᱭᱟ? ᱤᱱᱟᱹ ᱠᱟᱛᱮ ᱢᱩᱪᱟᱹᱫ ᱥᱟᱣᱟᱞ ᱫᱚ ᱱᱚᱣᱟ ᱠᱟᱱᱟ, ᱫᱩᱢᱠᱤ ᱨᱮᱱ ᱟᱛᱳ ᱦᱚᱲ ᱠᱚ ᱟᱨ ᱢᱟᱹᱡᱷᱤ ᱦᱟᱲᱟᱢ ᱟᱨ ᱪᱩᱱᱟᱨᱟᱢ ᱵᱮᱥᱨᱟ ᱛᱟᱠᱚ ᱫᱚ ᱠᱩᱲᱢᱤ ᱠᱚ ᱥᱚᱦᱨᱟᱭᱚᱜ ᱠᱟᱱ, ᱚᱱᱟ ᱥᱚᱸᱜᱮ ᱫᱤᱠᱠᱟᱹᱛ ᱫᱚ ᱵᱟᱹᱱᱩᱜ ᱛᱟᱠᱚᱣᱟ, ᱢᱮᱱᱠᱷᱟᱱ ᱡᱩᱫᱤ ᱤᱥᱟᱹᱭ ᱦᱚᱲ ᱥᱚᱦᱨᱟᱭ ᱠᱚ ᱢᱟᱱᱟᱣᱟ, ᱛᱚᱵᱮ ᱱᱚᱣᱟ ᱨᱮ ᱫᱤᱠᱠᱟᱹᱛ ᱫᱚ ᱢᱮᱱᱟᱜ ᱛᱟᱠᱚᱣᱟ᱾ ᱟᱫᱚ ᱪᱮᱫ ᱪᱩᱱᱟᱨᱟᱢ ᱫᱚ ᱮᱠᱮᱱ ᱥᱟᱱᱛᱟᱞ ᱦᱚᱲ ᱠᱚ ᱜᱮ ᱵᱤᱨᱳᱫᱷ ᱨᱮᱭᱟᱜ ᱦᱤᱢᱢᱚᱛ ᱫᱚ ᱢᱮᱱᱟᱜ ᱛᱟᱭᱟ? ᱢᱟ ᱟᱫᱚ ᱪᱩᱱᱟᱨᱟᱢ ᱵᱮᱥᱨᱟ, ᱟᱢᱜᱮ ᱞᱟᱹᱭᱟᱹᱧ ᱢᱮ, ᱱᱚᱣᱟ ᱚᱠᱟ ᱠᱩᱠᱞᱤᱧ ᱫᱚᱦᱚ ᱠᱮᱫ? ᱢᱤᱫ ᱵᱟᱨ ᱠᱟᱛᱷᱟᱭ ᱫᱚᱦᱚ ᱞᱮᱫᱟ ᱡᱮ ᱪᱩᱱᱟᱨᱟᱢ ᱦᱚᱛᱮᱛᱮ ᱟᱨ ᱵᱟᱝᱠᱷᱟᱡ ᱫᱚ ᱠᱚᱢᱮᱱᱴᱥ ᱢᱟᱫᱽᱫᱷᱚᱢ ᱛᱮ ᱤᱧ ᱯᱮ ᱞᱟᱹᱭ ᱥᱚᱫᱚᱨᱤᱧ ᱡᱮ ᱤᱧ ᱱᱚᱰᱮ ᱟᱨ ᱪᱮᱫ ᱦᱚᱸ ᱫᱤᱠᱠᱟᱹᱛ ᱵᱟᱝ ᱛᱟᱦᱮᱱ ᱛᱤᱧ᱾ ᱛᱚ ᱚᱱᱟ ᱞᱟᱹᱜᱤᱫ ᱛᱮ ᱯᱩᱨᱟᱹ ᱯᱩᱥᱴᱟᱹᱣ ᱡᱟᱛᱮ ᱤᱧ ᱚᱱᱟ ᱨᱤᱯᱞᱟᱭ ᱧᱟᱢ᱾ ᱚᱱᱟ ᱠᱚ ᱞᱮᱠᱟ ᱨᱮᱜᱮ ᱛᱮᱦᱮᱧ ᱟᱵᱚ ᱵᱚᱱ ᱵᱟᱲᱟᱭ ᱞᱮᱠᱷᱟᱡ ᱪᱟᱞᱟᱣᱮᱱ ᱫᱤᱱ, ᱚᱠᱟ ᱫᱚ ᱦᱚᱞᱟᱱᱟᱜ ᱫᱤᱱ ᱨᱮ 6 ᱛᱟᱹᱨᱤᱠᱷ ᱨᱮ, ᱚᱱᱟ ᱪᱟᱞᱟᱣᱮᱱ ᱫᱤᱱ ᱨᱮᱠᱤᱱ ᱜᱟᱯᱟᱞᱢᱟᱨᱟᱣ ᱞᱮᱫᱟ ᱡᱮ ᱩᱢᱩᱠ ᱫᱤᱱ ᱥᱮ 6 ᱛᱟᱹᱨᱤᱠᱷ ᱫᱚ ᱟᱞᱟᱝᱟᱜ ᱰᱤᱵᱮᱴ ᱦᱩᱭᱩᱜᱼᱟ ᱢᱮᱱᱛᱮ ᱢᱤᱫ ᱪᱮᱱᱮᱞ, ᱚᱠᱚᱭ ᱫᱚ ᱛᱮᱦᱮᱧ ᱟᱵᱚ ᱵᱚᱱ ᱵᱟᱲᱟᱭ ᱠᱟᱫᱮ ᱜᱮᱭᱟ, ᱟᱨ ᱚᱱᱟ ᱪᱮᱱᱮᱞ ᱨᱮᱭᱟᱜ ᱧᱩᱛᱩᱢ ᱫᱚ ᱠᱟᱱᱟ SP news ᱯᱟᱹᱠᱩᱲ, ᱟᱨ ᱩᱱᱤᱭᱟᱜ ᱧᱩᱛᱩᱢ ᱫᱚ ᱠᱟᱱᱟ ᱵᱟᱹᱵᱩᱫᱷᱚᱱ ᱢᱩᱨᱢᱩ᱾ ᱟᱫᱚ ᱚᱱᱮ ᱚᱱᱠᱟ ᱛᱮᱜᱮ ᱛᱮᱦᱮᱧ ᱚᱱᱟ ᱫᱚ ᱦᱚᱞᱟᱱᱚᱜ ᱫᱤᱱ ᱨᱮ ᱰᱤᱵᱮᱴ ᱱᱟᱹᱠᱤᱱ᱾ ᱛᱮᱦᱮᱧ ᱩᱱᱤ ᱪᱮᱫ ᱠᱚ ᱠᱟᱛᱷᱟᱭ ᱫᱚᱦᱚ ᱠᱮᱫᱟ, ᱚᱠᱚᱭ ᱫᱚ ᱟᱯᱮᱨᱮᱱ ᱡᱩᱜᱽᱱᱩ ᱵᱟᱹᱵᱩ, ᱟᱨ ᱦᱟᱹᱱᱤ ᱪᱮᱫ ᱞᱮᱠᱟ ᱟᱱᱥᱟᱨ ᱮ ᱮᱢᱚᱜ ᱠᱟᱱ ᱛᱟᱵᱚᱱᱟ, ᱚᱱᱟ ᱵᱟᱵᱚᱛ ᱨᱮ ᱱᱤᱛᱚᱜ ᱟᱯᱮ ᱠᱚ ᱛᱟᱞᱟᱨᱮᱧ ᱟᱹᱜᱩ ᱠᱟᱫᱟ ᱪᱩᱱᱟᱨᱟᱢ ᱵᱮᱥᱨᱟ᱾ ᱛᱚ ᱩᱱᱤ ᱥᱟᱹᱦᱤ ᱟᱱᱥᱟᱨ ᱮ ᱮᱢ ᱫᱟᱲᱮ ᱠᱟᱣᱫᱟ ᱥᱮ ᱵᱟᱝ, ᱛᱚ ᱫᱮᱞᱟ ᱚᱱᱟᱜᱮ ᱟᱯᱮ ᱠᱚ ᱛᱟᱞᱟᱨᱮᱧ ᱩᱫᱩᱜ ᱮᱫ ᱠᱟᱱᱟ ᱥᱮᱧ ᱥᱚᱫᱚᱨᱮᱫ ᱠᱟᱱᱟ ᱡᱮ ᱥᱮ ᱪᱮᱫ ᱞᱮᱠᱟ ᱚᱱᱟᱨᱮ ᱟᱱᱥᱟᱨ ᱮ ᱮᱢᱚᱜ ᱠᱟᱱᱟ᱾ ᱛᱚ ᱫᱮᱞᱟ ᱚᱱᱟ ᱵᱷᱤᱰᱤᱭᱳ ᱟᱯᱮ ᱠᱚ ᱛᱟᱞᱟᱨᱮᱧ ᱥᱚᱫᱚᱨᱮᱫ ᱠᱟᱱᱟ᱾ ᱛᱚᱵᱮ ᱡᱚᱛᱚ ᱠᱚ ᱜᱟᱛᱮ ᱠᱚ, ᱥᱳᱥᱟᱞ ᱢᱤᱰᱤᱭᱟ ᱨᱮᱯᱮ ᱧᱮᱞ ᱞᱮᱫ ᱜᱮᱛᱟ ᱵᱚᱱᱟ, ᱤᱧ ᱦᱚᱧ ᱵᱮᱱᱟᱣ ᱞᱮᱫᱟ ᱱᱩᱭ ᱪᱩᱱᱟᱨᱟᱢ ᱫᱟᱫᱟ ᱵᱟᱵᱚᱫ ᱛᱮ, ᱡᱮ ᱵᱟᱝᱢᱟ ᱱᱩᱭᱟᱜ ᱵᱷᱤᱰᱤᱭᱳ ᱦᱟᱛᱟᱣ ᱠᱟᱛᱮ ᱱᱩᱭᱮ ᱨᱚᱲᱮᱫ ᱠᱟᱱ ᱛᱟᱦᱮᱸ ᱠᱟᱱᱟ ᱡᱮ ᱵᱟᱝᱢᱟ ᱱᱚᱣᱟ ᱚᱠᱟ ᱥᱚᱦᱨᱟᱭ ᱠᱟᱱᱟ, ᱥᱚᱦᱨᱟᱭ ᱫᱚ ᱤᱥᱟᱹᱭ ᱦᱚᱲ ᱵᱟᱠᱚ ᱢᱟᱱᱟᱣ ᱫᱟᱲᱮᱭᱟᱜᱼᱟ, ᱚᱠᱚᱭ ᱠᱚ ᱥᱟᱱᱛᱟᱞ ᱦᱚᱲ ᱠᱟᱱᱟ ᱠᱚ, ᱚᱠᱚᱭ ᱠᱚ ᱤᱥᱟᱹᱭ ᱠᱟᱱᱟ᱾ ᱟᱫᱚ ᱱᱚᱣᱟ ᱪᱮᱛᱟᱱ ᱨᱮ ᱤᱧ ᱯᱩᱱᱭᱟ ᱢᱚᱬᱮ ᱜᱚᱴᱮᱡ ᱠᱩᱠᱞᱤᱧ ᱫᱚᱦᱚ ᱞᱮᱫᱟ᱾ ᱟᱫᱚ ᱚᱱᱟ ᱠᱩᱠᱞᱤ ᱜᱮ ᱱᱩᱭ ᱛᱟᱞᱟᱨᱮᱧ ᱫᱚᱦᱚᱭᱟ, ᱚᱠᱟ ᱫᱚ ᱥᱳᱥᱟᱞ ᱢᱤᱰᱤᱭᱟ ᱨᱮᱦᱚᱸᱧ ᱫᱚᱦᱚ ᱞᱮᱫᱟ᱾ ᱟᱫᱚ ᱚᱱᱟ ᱨᱮ ᱥᱳᱥᱟᱞ ᱢᱤᱰᱤᱭᱟ ᱦᱚᱛᱮ ᱛᱮ ᱜᱮ ᱡᱚᱵᱟᱵ ᱮᱢᱚᱜ ᱞᱟᱹᱜᱤᱫ ᱤᱧ ᱢᱮᱛᱟᱣᱟᱫᱮ ᱛᱟᱦᱮᱱᱟ, ᱢᱮᱱᱠᱷᱟᱱ ᱵᱟᱭ ᱮᱢ ᱞᱮᱱᱟ᱾ ᱟᱫᱚ ᱱᱩᱭᱟᱜ ᱢᱮᱱ ᱫᱚ ᱡᱮ ᱵᱟᱝᱢᱟ ᱥᱟᱢᱱᱮ ᱨᱮ ᱰᱤᱵᱮᱴ ᱦᱩᱭᱩᱜᱼᱟ, ᱥᱟᱢᱱᱮ ᱨᱮ ᱜᱟᱯᱟᱞᱢᱟᱨᱟᱣ ᱦᱩᱭᱩᱜᱼᱟ᱾ ᱟᱢᱱᱮ ᱥᱟᱢᱱᱮ ᱧᱟᱯᱟᱢ ᱠᱟᱛᱮ ᱱᱚᱣᱟ ᱵᱟᱵᱚᱛ ᱨᱮᱵᱚᱱ ᱜᱟᱞᱢᱟᱨᱟᱣᱟ᱾ ᱟᱫᱚ ᱚᱱᱟ ᱞᱟᱹᱜᱤᱫ ᱜᱮ ᱱᱚᱜᱼᱚᱭ ᱞᱮ ᱦᱮᱡ ᱥᱮᱴᱮᱨ ᱠᱟᱱᱟ ᱯᱟᱹᱠᱩᱲ ᱨᱮ, ᱟᱨ ᱱᱚᱣᱟ ᱵᱟᱵᱚᱛ ᱜᱮ ᱱᱤᱛᱚᱜ ᱵᱚᱱ ᱜᱟᱞᱢᱟᱨᱟᱣᱟ᱾ ᱟᱫᱚ ᱢᱟ ᱡᱟᱹᱥᱛᱤ ᱫᱚ ᱵᱟᱹᱧ ᱨᱚᱲᱟ, ᱵᱷᱤᱰᱤᱭᱳ ᱟᱹᱰᱤ ᱞᱟᱹᱴᱩᱜᱼᱟ᱾ ᱟᱫᱚ ᱤᱱᱟᱹ ᱠᱟᱛᱮ ᱫᱚ ᱢᱟ ᱱᱤᱭᱟᱹ ᱞᱟᱦᱟ ᱨᱮᱭᱟᱜ ᱨᱚᱲ ᱫᱚ ᱱᱚᱰᱮ ᱜᱤᱧ ᱢᱩᱪᱟᱹᱫᱮᱫ ᱠᱟᱱ ᱛᱟᱵᱚᱱᱟ᱾ ᱤᱱᱟᱹ ᱠᱟᱛᱮ ᱞᱟᱦᱟ ᱥᱮᱫ ᱵᱚᱱ ᱪᱟᱞᱟᱜᱼᱟ᱾ ᱵᱚᱞᱮ ᱠᱟᱛᱷᱟ ᱫᱚ ᱱᱚᱝᱠᱟᱭᱮᱱᱟ ᱡᱮ ᱚᱠᱟ ᱟᱢ ᱥᱟᱣᱟᱞᱮᱢ ᱫᱚᱦᱚ ᱞᱮᱫ, ᱚᱱᱟ ᱥᱟᱣᱟᱞ ᱜᱮ ᱟᱨᱦᱚᱸ ᱱᱤᱛᱚᱜ ᱫᱚᱦᱚᱭ ᱦᱩᱭᱩᱜᱼᱟ᱾ ᱱᱩᱭ ᱥᱟᱢᱟᱝ ᱨᱮ ᱫᱚᱦᱚᱭ ᱢᱮ᱾ ᱟᱨ ᱚᱱᱟ ᱞᱮᱠᱟᱛᱮ, ᱪᱮᱫᱟᱜ ᱡᱮ ᱞᱟᱦᱟᱨᱮ ᱟᱫᱚᱢ ᱦᱚᱲ ᱫᱚ ᱵᱟᱠᱚ ᱧᱮᱞ ᱠᱟᱫᱟ ᱚᱠᱟ ᱟᱢᱟᱜ ᱪᱮᱱᱮᱞ ᱨᱮᱢ ᱫᱚᱦᱚ ᱞᱮᱫ ᱠᱩᱠᱞᱤ, ᱚᱱᱟ ᱠᱚ᱾ ᱛᱚᱵᱮ ᱵᱚᱭᱦᱟ ᱠᱚ, ᱤᱧ ᱪᱩᱱᱟᱨᱟᱢ ᱴᱷᱮᱱ ᱚᱠᱟ ᱥᱳᱥᱟᱞ ᱢᱤᱰᱤᱭᱟ ᱨᱮ ᱠᱩᱠᱞᱤᱧ ᱫᱚᱦᱚ ᱞᱮᱫᱟ, ᱥᱟᱣᱟᱞᱤᱧ ᱫᱚᱦᱚ ᱞᱮᱫᱟ, ᱟᱨ ᱚᱱᱟ ᱥᱟᱣᱟᱞ ᱜᱮ ᱟᱯᱮ ᱥᱟᱱᱟᱢ ᱠᱚ ᱛᱟᱞᱟᱨᱮᱧ ᱫᱚᱦᱚᱭᱮᱫ ᱠᱟᱱᱟ᱾ ᱥᱮ ᱱᱩᱭ ᱪᱩᱱᱟᱨᱟᱢ ᱞᱟᱹᱜᱤᱫ ᱱᱤᱛᱚᱜ ᱱᱩᱭ ᱥᱟᱢᱱᱮ ᱨᱮ ᱢᱮᱱᱟᱭ ᱠᱟᱫᱮᱭᱟ, ᱟᱫᱚ ᱱᱩᱭ ᱛᱟᱞᱟᱨᱮ ᱱᱚᱜᱼᱚᱭ ᱥᱟᱣᱟᱞᱤᱧ ᱫᱚᱦᱚᱭᱮᱫ ᱠᱟᱱᱟ, ᱱᱩᱭ ᱡᱚᱵᱟᱵ ᱪᱮᱫ ᱞᱮᱠᱟᱭ ᱮᱢᱟᱹᱧᱟ, ᱡᱮᱢᱚᱱ ᱤᱧᱮ ᱵᱩᱡᱷᱟᱹᱣ ᱦᱚᱪᱚᱧ ᱥᱮ ᱟᱵᱚ ᱥᱟᱱᱟᱢ ᱠᱚᱭ ᱵᱩᱡᱷᱟᱹᱣ ᱦᱚᱪᱚ ᱵᱚᱱ᱾ ᱛᱚᱵᱮ ᱯᱟᱹᱦᱤᱞ ᱥᱟᱣᱟᱞ ᱫᱚ ᱱᱚᱣᱟ ᱠᱟᱱᱟ, ᱥᱚᱦᱨᱟᱭ ᱫᱚ ᱡᱟᱹᱛᱤ ᱵᱤᱥᱮᱥ ᱠᱟᱱᱟ ᱥᱮ ᱫᱷᱚᱨᱚᱢ ᱵᱤᱥᱮᱥ ᱠᱟᱱᱟ? ᱡᱩᱫᱤ ᱫᱷᱚᱨᱚᱢ ᱵᱤᱥᱮᱥ ᱠᱟᱱᱟ, ᱛᱚᱵᱮ ᱞᱟᱹᱭ ᱢᱮ, ᱥᱟᱱᱛᱟᱞ ᱦᱚᱲᱟᱜ ᱫᱚ ᱚᱠᱟᱴᱟᱜ ᱫᱷᱚᱨᱚᱢ ᱠᱟᱱᱟ? ᱵᱤᱫᱤᱱ ᱫᱷᱚᱨᱚᱢ ᱠᱟᱱᱟ, ᱥᱟᱨᱱᱟ ᱫᱷᱚᱨᱚᱢ ᱠᱟᱱᱟ, ᱥᱟᱯᱷᱟ ᱫᱷᱚᱨᱚᱢ ᱠᱟᱱᱟ, ᱥᱮ ᱦᱤᱱᱫᱩ ᱫᱷᱚᱨᱚᱢ ᱠᱟᱱᱟ, ᱥᱮ ᱮᱢᱟᱱ ᱮᱢᱟᱱ ᱚᱠᱟᱴᱟᱜ ᱫᱷᱚᱨᱚᱢ ᱠᱟᱱᱟ? ᱤᱱᱟᱹ ᱠᱟᱛᱮ ᱫᱚ ᱫᱚᱥᱟᱨᱟᱜ ᱨᱮ ᱱᱚᱣᱟ ᱥᱟᱣᱟᱞ ᱠᱟᱱᱟ, ᱨᱩᱲᱤ ᱯᱨᱚᱛᱷᱟ ᱚᱱᱩᱥᱟᱨ ᱥᱚᱦᱨᱟᱭ 5 ᱫᱤᱱ ᱨᱮᱭᱟᱜ ᱦᱩᱭᱩᱜ ᱠᱟᱱᱟ ᱥᱮ 3 ᱫᱤᱱ ᱨᱮᱭᱟᱜ? ᱡᱩᱫᱤ 5 ᱫᱤᱱ ᱨᱮᱭᱟᱜ ᱦᱩᱭᱩᱜ ᱠᱟᱱᱟ, ᱛᱚᱵᱮ ᱟᱨ ᱟᱨ ᱡᱟᱭᱜᱟ ᱨᱮ 3 ᱫᱤᱱ ᱪᱮᱫᱟᱜ ᱠᱚ ᱢᱟᱱᱟᱣ ᱮᱫᱟ? ᱪᱮᱫ ᱱᱚᱣᱟ ᱫᱚ ᱥᱚᱦᱨᱟᱭ ᱨᱮᱭᱟᱜ ᱪᱷᱮᱲᱪᱷᱟᱲ ᱫᱚ ᱵᱟᱝ ᱠᱟᱱᱟ? ᱤᱱᱟᱹ ᱛᱟᱭᱚᱢ ᱛᱮᱥᱟᱨᱟᱜ ᱥᱟᱣᱟᱞ ᱫᱚ ᱱᱚᱣᱟ ᱠᱟᱱᱟ, ᱡᱩᱫᱤ ᱥᱚᱦᱨᱟᱭ ᱵᱤᱫᱤᱱ ᱫᱷᱚᱨᱚᱢ ᱦᱚᱲᱟᱜ ᱠᱟᱱᱟ, ᱛᱚᱵᱮ ᱥᱟᱨᱱᱟ ᱫᱷᱚᱨᱚᱢ, ᱥᱟᱹᱨᱤ ᱫᱷᱚᱨᱚᱢ, ᱥᱟᱯᱷᱟ ᱫᱷᱚᱨᱚᱢ ᱥᱮ ᱮᱢᱟᱱ ᱯᱟᱱ ᱫᱷᱚᱨᱚᱢ ᱨᱮᱱ ᱦᱚᱲ ᱪᱮᱫᱟᱜ ᱠᱚ ᱢᱟᱱᱟᱣ ᱮᱫᱟ? ᱤᱱᱟᱹ ᱛᱟᱭᱚᱢ ᱯᱩᱱᱟᱜ ᱥᱟᱣᱟᱞ ᱫᱚ ᱱᱚᱣᱟ ᱠᱟᱱᱟ, ᱠᱩᱲᱢᱤ ᱦᱚᱸ ᱰᱟᱦᱨᱮ ᱥᱚᱦᱨᱟᱭ ᱠᱚ ᱢᱟᱱᱟᱣᱮᱫ ᱠᱟᱱᱟ, ᱪᱮᱫ ᱩᱱᱠᱩ ᱫᱚᱠᱚ ᱥᱟᱱᱛᱟᱞ ᱠᱟᱱᱟ ᱥᱮᱠᱚ ᱟᱹᱫᱤᱵᱟᱹᱥᱤ ᱠᱟᱱᱟ? ᱤᱱᱟᱹ ᱛᱟᱭᱚᱢ ᱫᱚ ᱢᱚᱬᱮᱭᱟᱜ ᱥᱟᱣᱟᱞ ᱫᱚ ᱱᱚᱣᱟ ᱠᱟᱱᱟ, ᱫᱩᱢᱠᱤ ᱨᱮᱱ ᱟᱹᱛᱩ ᱢᱟᱹᱡᱷᱤ ᱦᱟᱲᱟᱢ ᱟᱨ ᱪᱩᱱᱟᱨᱟᱢ ᱵᱮᱥᱨᱟ ᱛᱟᱠᱚ ᱫᱚ ᱠᱩᱲᱢᱤ ᱠᱚ ᱥᱚᱦᱨᱟᱭᱚᱜ ᱠᱟᱱᱟ, ᱚᱱᱟ ᱥᱚᱸᱜᱮ ᱫᱤᱠᱠᱟᱹᱛ ᱫᱚ ᱵᱟᱹᱱᱩᱜ ᱛᱟᱠᱚᱣᱟ᱾ ᱢᱮᱱᱠᱷᱟᱱ ᱡᱩᱫᱤ ᱤᱥᱟᱹᱭ ᱦᱚᱲ ᱚᱠᱚᱭ ᱫᱚᱠᱚ ᱥᱟᱱᱛᱟᱞ ᱠᱟᱱᱟ ᱥᱚᱦᱨᱟᱭ ᱠᱚ ᱢᱟᱱᱟᱣ ᱮᱫᱟ, ᱛᱚᱵᱮ ᱱᱚᱣᱟ ᱨᱮᱫᱚ ᱫᱤᱠᱠᱟᱹᱛ ᱵᱟᱭ ᱵᱩᱡᱷᱟᱹᱣ ᱮᱫᱟ᱾ ᱪᱮᱫ ᱱᱚᱣᱟ ᱪᱮᱫ ᱪᱩᱱᱟᱨᱟᱢ ᱫᱚ ᱮᱠᱮᱱ ᱥᱟᱱᱛᱟᱞ ᱦᱚᱲ ᱠᱚᱜᱮ ᱵᱤᱨᱳᱫᱷ ᱨᱮᱭᱟᱜ ᱦᱤᱢᱢᱚᱛ ᱫᱚ ᱢᱮᱱᱟᱜ ᱛᱟᱭᱟ, ᱥᱮ ᱯᱷᱩᱴ ᱰᱟᱞᱳ ᱨᱟᱡᱽ ᱠᱟᱨᱳ ᱨᱮᱭᱟᱜ ᱱᱤᱛᱤᱭᱮ ᱵᱮᱱᱟᱣᱮᱫ ᱠᱟᱱᱟ? ᱱᱤᱭᱟᱹ ᱥᱟᱣᱟᱞ ᱠᱟᱱᱟ᱾ ᱟᱫᱚ ᱱᱚᱣᱟ ᱚᱠᱟ ᱥᱟᱣᱟᱞᱤᱧ ᱫᱚᱦᱚ ᱠᱮᱫ ᱛᱟᱵᱚᱱ ᱟᱵᱚ ᱥᱚᱢᱟᱡᱽ ᱠᱚ ᱛᱟᱞᱟᱨᱮ, ᱟᱫᱚ ᱱᱩᱭ ᱪᱩᱱᱟᱨᱟᱢ ᱟᱭᱟᱜ ᱢᱚᱪᱟ ᱛᱮᱜᱮ ᱡᱚᱵᱟᱵᱮ ᱞᱟᱹᱭ ᱟᱵᱚᱱᱟ᱾ ᱛᱚᱵᱮ ᱱᱩᱭ ᱚᱠᱟ ᱥᱟᱣᱟᱞ ᱡᱚᱦᱚᱱ ᱥᱚᱨᱮᱱ ᱡᱩᱜᱽᱱᱩ ᱠᱚ, ᱚᱠᱟ ᱫᱚ 10 ᱢᱤᱱᱤᱴ ᱨᱮᱭᱟᱜ ᱥᱚᱢᱚᱭ ᱤᱧ ᱮᱢᱟᱫᱮ ᱛᱟᱦᱮᱱᱟ, ᱢᱮᱱᱠᱷᱟᱱ 10 ᱢᱤᱱᱤᱴ ᱠᱷᱚᱱ ᱞᱟᱦᱟᱨᱮ ᱟᱭᱟᱜ ᱥᱟᱣᱟᱞᱮ ᱫᱚᱦᱚ ᱠᱮᱫᱟ ᱟᱨ ᱟᱭᱟᱜ ᱠᱟᱛᱷᱟ ᱦᱚᱸᱭ ᱫᱚᱦᱚ ᱠᱮᱫᱟ᱾ ᱢᱮᱛᱟᱜ ᱢᱮ ᱱᱩᱭ 6 ᱢᱤᱱᱤᱴ ᱜᱮ ᱥᱚᱢᱚᱭ ᱞᱟᱜᱟᱣ ᱫᱮᱭᱟ᱾ ᱟᱨ ᱱᱚᱝᱠᱟ ᱞᱮᱠᱟᱛᱮ ᱥᱩᱱᱟᱨᱟᱢ ᱟᱢ ᱴᱷᱮᱱ ᱚᱠᱟ ᱠᱩᱠᱞᱤ ᱫᱚᱦᱚ ᱠᱮᱫ, ᱥᱟᱣᱟᱞᱮ ᱫᱚᱦᱚ ᱠᱮᱫ, ᱟᱢ ᱯᱟᱨᱮ ᱱᱩᱭᱟᱜ ᱥᱟᱣᱟᱞ ᱨᱮᱭᱟᱜ ᱡᱚᱵᱟᱵ ᱮᱢ ᱢᱮ ᱟᱨ ᱟᱢᱟᱜ ᱠᱟᱛᱷᱟ ᱦᱚᱸ ᱢᱤᱫ ᱵᱟᱨ ᱠᱟᱛᱷᱟ ᱞᱟᱹᱭ ᱥᱟᱰᱮ ᱢᱮ᱾ ᱡᱚᱛᱚ ᱠᱷᱚᱱ ᱢᱟᱲᱟᱝ ᱨᱮ ᱵᱟᱹᱵᱩ ᱫᱚᱱᱫᱟ ᱥᱟᱭ ᱥᱟᱭ ᱡᱚᱦᱟᱨ ᱟᱨ ᱥᱟᱨᱦᱟᱣ ᱤᱧ ᱮᱢᱟᱢᱟ ᱡᱮ ᱵᱚᱞᱮ ᱟᱢ ᱱᱚᱰᱮ ᱢᱚᱠᱟᱢ ᱮᱢᱟᱣᱫᱤᱧᱟ ᱨᱚᱲ ᱞᱟᱹᱜᱤᱫ ᱟᱨ ᱱᱚᱰᱮ ᱟᱹᱞᱤᱧ ᱫᱩᱲᱩᱵ ᱧᱟᱯᱟᱢ ᱞᱟᱹᱜᱤᱫ ᱮᱢ ᱠᱚᱱᱵᱷᱤᱱᱥ ᱠᱮᱫᱮᱭᱟ ᱱᱚᱛᱮ ᱠᱷᱚᱱ ᱡᱚ ᱡᱩᱜᱽᱱᱩ ᱵᱟᱹᱵᱩ, ᱟᱨ ᱱᱚᱣᱟ ᱞᱟᱹᱜᱤᱫ ᱟᱭᱢᱟ ᱥᱟᱨᱦᱟᱣ ᱤᱧ ᱮᱢᱟᱢᱟ᱾ ᱟᱨ ᱱᱚᱰᱮ ᱡᱟᱨᱣᱟ ᱟᱠᱟᱱ ᱵᱟᱵᱟ ᱠᱚ ᱟᱨ ᱵᱚᱭᱦᱟ ᱠᱚ ᱟᱨ ᱛᱤᱱᱟᱹᱜ ᱤᱭᱩᱴᱤᱭᱩᱵᱟᱨ ᱥᱳᱥᱟᱞ ᱢᱤᱰᱤᱭᱟ ᱨᱮ ᱠᱟᱹᱢᱤ ᱵᱟᱞᱟ ᱠᱚ, ᱥᱟᱭ ᱥᱟᱭ ᱥᱟᱨᱦᱟᱣ ᱟᱨ ᱡᱚᱦᱟᱨ ᱤᱧ ᱪᱟᱞ ᱟᱯᱮᱭᱟ᱾ ᱟᱯᱮ ᱠᱤᱢᱛᱤ ᱥᱚᱢᱚᱭ ᱯᱮ ᱮᱢ ᱠᱮᱫᱟ ᱟᱨ ᱱᱚᱣᱟ ᱫᱤᱥᱚᱢ ᱨᱮᱱ ᱦᱚᱲ ᱞᱟᱹᱜᱤᱫ ᱛᱮ ᱱᱚᱣᱟ ᱢᱤᱫᱴᱮᱡ ᱛᱟᱨᱠᱤᱠ ᱠᱟᱛᱷᱟ ᱟᱨ ᱢᱤᱫᱴᱮᱡ ᱱᱟᱦᱟᱜ ᱱᱚᱣᱟ ᱵᱤᱪᱟᱨᱱᱤᱭᱟᱹ ᱠᱟᱛᱷᱟ ᱥᱚᱫᱚᱨ ᱞᱟᱹᱜᱤᱫ ᱟᱯᱮ ᱯᱮ ᱥᱚᱦᱚᱨ ᱥᱮᱴᱮᱨ ᱟᱠᱟᱱᱟ᱾ ᱤᱧ ᱵᱷᱤᱛᱨᱤ ᱚᱱᱛᱚᱨ ᱠᱷᱚᱱ ᱥᱟᱨᱦᱟᱣ ᱯᱮᱭᱟ᱾ ᱟᱫᱚ ᱠᱟᱛᱷᱟ ᱫᱚ ᱦᱟᱸᱜ ᱱᱚᱰᱮ ᱩᱯᱨᱩᱢ ᱫᱚ ᱤᱱᱟᱹᱜ ᱜᱮ ᱮᱢ ᱠᱟᱛᱮ, ᱡᱚ ᱥᱟᱣᱟᱞ ᱱᱚᱰᱮ ᱯᱟᱸᱪᱴᱤ ᱫᱚᱦᱚ ᱟᱠᱟᱫᱟ᱾ ᱛᱚ ᱱᱤᱛᱚᱜ ᱫᱚ ᱰᱤᱵᱮᱴ ᱱᱟᱦᱟᱜ ᱱᱚᱣᱟ ᱮᱦᱚᱵᱚᱜ ᱠᱟᱱᱟ᱾ ᱛᱚᱵᱮ ᱡᱩᱜᱽᱱᱩ ᱵᱟᱹᱵᱩ, ᱤᱧ ᱥᱚᱸᱜᱮ ᱡᱚᱲᱟᱣ ᱨᱮᱭᱟᱜ ᱯᱨᱚᱭᱟᱥ ᱢᱮ᱾ ᱴᱷᱤᱠ ᱜᱮᱭᱟ᱾ ᱟᱨ ᱥᱟᱣᱟᱞ ᱡᱮ ᱱᱚᱣᱟ ᱨᱟᱠᱟᱵ ᱮᱱᱟ, ᱱᱚᱣᱟ ᱫᱚ ᱪᱮᱫᱟᱜ ᱨᱟᱠᱟᱵ ᱮᱱᱟ? ᱮᱠᱫᱚᱢ ᱵᱮᱥᱤᱠᱞᱤ ᱱᱚᱝᱠᱟ ᱰᱤᱵᱮᱴ ᱦᱩᱭᱩᱜᱼᱟ ᱮᱴ ᱯᱷᱟᱨᱥᱴ ᱨᱮ, ᱵᱚᱞᱮ ᱟᱢᱱᱮ ᱥᱟᱢᱱᱮ᱾ ᱱᱚᱣᱟ ᱤᱭᱟᱹ ᱛᱮᱜᱤᱧ ᱢᱮᱱ ᱠᱟᱫᱟ, ᱟᱠᱷᱟᱡ ᱱᱚᱝᱠᱟ ᱢᱟ ᱟᱢ ᱢᱟ ᱞᱟᱦᱟ ᱨᱮᱦᱚᱸᱢ ᱫᱚᱦᱚ ᱠᱮᱭᱟ, ᱤᱧ ᱦᱚᱸᱧ ᱞᱟᱹᱭ ᱠᱮᱭᱟ, ᱢᱤᱫᱴᱮᱡ ᱠᱚᱱᱴᱮᱱᱴ ᱮᱢ ᱧᱟᱢ ᱠᱮᱭᱟ᱾ ᱟᱨ ᱠᱚᱱᱴᱮᱱᱴ ᱮᱢ ᱧᱟᱢ ᱠᱮᱭᱟ, ᱦᱚᱲᱮ ᱧᱮᱞ ᱠᱮᱭᱟ, ᱟᱢᱟᱜ ᱦᱚᱸ ᱴᱤᱭᱟ ᱤᱭᱟᱹ ᱵᱟᱲᱦᱟᱣ ᱠᱚᱜᱼᱟ, ᱥᱟᱵᱥᱠᱨᱟᱭᱵᱟᱨ ᱠᱚ ᱵᱟᱲᱦᱟᱣ ᱠᱚᱜᱼᱟ, ᱟᱨ ᱡᱚ ᱜᱮ ᱧᱟᱢᱚᱜ ᱠᱟᱱᱟ ᱚᱱᱟ ᱠᱚ ᱵᱟᱲᱦᱟᱣ ᱠᱚᱜᱼᱟ᱾ ᱞᱮᱠᱤᱱ ᱚᱱᱟ ᱵᱟᱝ ᱠᱟᱛᱮ ᱛᱤᱦᱤᱧ ᱟᱢ ᱴᱷᱮᱱ ᱟᱢᱱᱮ ᱥᱟᱢᱱᱮ ᱱᱚᱣᱟ, ᱟᱨ ᱡᱟᱵ ᱵᱷᱤ ᱦᱚᱲ ᱠᱚ ᱫᱩᱲᱩᱵᱼᱟ ᱛᱚ ᱫᱟᱜ ᱛᱚᱣᱟᱣᱟᱱ ᱛᱮᱜᱮ ᱠᱚ ᱫᱩᱲᱩᱵᱼᱟ᱾ ᱛᱚ ᱛᱤᱦᱤᱧ ᱥᱟᱣᱟᱞ ᱯᱟᱭᱫᱟᱜ ᱠᱟᱱᱟ, ᱱᱚᱣᱟ ᱥᱟᱣᱟᱞ ᱪᱤᱠᱟᱛᱮ ᱨᱟᱠᱟᱵ ᱮᱱᱟ? ᱪᱮᱫᱟᱜ ᱨᱟᱠᱟᱵ ᱮᱱᱟ, ᱪᱮᱫ ᱥᱛᱷᱤᱛᱤ ᱨᱮ ᱨᱟᱠᱟᱵ ᱮᱱᱟ? ᱢᱟ ᱞᱟᱹᱭ ᱛᱟᱞᱟᱝ ᱢᱮ᱾ ᱱᱚᱣᱟ ᱚᱠᱟ ᱥᱟᱣᱟᱞ ᱨᱟᱠᱟᱵ ᱮᱱ? ᱥᱟᱣᱟᱞ᱾ ᱥᱟᱣᱟᱞ ᱫᱚ ᱚᱱᱟ ᱤᱭᱟᱹ ᱛᱮᱜᱮ ᱨᱟᱠᱟᱵ ᱮᱱᱟ, ᱪᱮᱫᱟᱜ ᱡᱮ ᱟᱢᱮᱢ ᱢᱮᱱ ᱠᱮᱫᱟ ᱵᱷᱤᱰᱤᱭᱳ ᱨᱮᱦᱚᱸ, ᱵᱚᱞᱮ ᱚᱠᱚᱭ ᱠᱚ ᱥᱟᱱᱛᱟᱞ ᱠᱟᱱᱟ ᱟᱨ ᱠᱚ ᱤᱥᱟᱹᱭ ᱠᱟᱱᱟ, ᱩᱱᱠᱩ ᱠᱚ ᱤᱥᱟᱹᱭ ᱠᱟᱱᱟ᱾ ᱵᱚᱞᱮ ᱟᱢ ᱚᱱᱟ ᱥᱟᱣᱟᱞ ᱨᱮᱭᱟᱜ ᱡᱚᱵᱟᱵ ᱮᱢ ᱠᱟᱛᱮ ᱜᱮ ᱛᱟᱭᱚᱢ ᱛᱮᱫᱚ ᱢᱮᱱ ᱵᱟᱛ ᱠᱟᱱᱟ ᱱᱟᱦᱟᱜ ᱥᱟᱣᱟᱞ᱾ ᱚᱠᱟ ᱥᱟᱣᱟᱞ ᱤᱧ ᱠᱩᱞᱤ ᱠᱟᱢ, ᱚᱱᱟ ᱨᱮᱭᱟᱜ ᱥᱟᱣᱟᱞ ᱜᱮ ᱵᱟᱝ, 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 2 ᱢᱤᱱᱤᱴ᱾ ᱱᱚᱰᱮ ᱱᱟᱦᱟᱜ ᱥᱟᱣᱟᱞ ᱨᱟᱠᱟᱵᱚᱜ ᱠᱟᱱᱟ ᱫᱩᱢᱠᱤ ᱟᱛᱳ ᱨᱮᱭᱟᱜ᱾ ᱛᱚ ᱫᱩᱢᱠᱤ ᱨᱮᱭᱟᱜ ᱮᱴ ᱯᱷᱟᱨᱥᱴ ᱞᱟᱝ ᱠᱞᱤᱭᱟᱨ ᱞᱟᱦᱟᱭᱟ᱾ ᱮᱴ ᱯᱷᱟᱨᱥᱴ ᱥᱟᱣᱟᱞ ᱢᱟ ᱟᱭᱢᱟ ᱰᱷᱮᱨ ᱨᱟᱠᱟᱵᱟ᱾ ᱢᱮᱱ ᱵᱟᱛ ᱠᱟᱱᱟ ᱡᱟᱱᱱᱟ, ᱯᱟᱦᱪᱟᱱᱱᱟ ᱟᱨ ᱥᱚᱢᱚᱡᱽᱱᱟ, ᱤᱥᱠᱮ ᱵᱟᱫ ᱱᱤᱥᱠᱚᱨᱥ ᱠᱟᱨᱱᱟ᱾ ᱥᱟᱣᱟᱞ ᱱᱟᱦᱟᱜ ᱱᱚᱰᱮ ᱦᱤᱡᱩᱜ ᱠᱟᱱᱟ, ᱫᱩᱢᱠᱤ ᱨᱮᱭᱟᱜ ᱪᱮᱫ ᱦᱩᱭᱩᱜ ᱠᱟᱱ ᱛᱟᱦᱮᱸᱜᱼᱟ, ᱪᱮᱫ ᱦᱩᱭᱱᱟ, ᱟᱨ ᱪᱮᱫ ᱤᱭᱟᱹᱛᱮ ᱚᱱᱠᱟᱱᱟᱜ ᱨᱚᱲ ᱨᱟᱠᱟᱵ ᱮᱱᱟ᱾ ᱥᱟᱣᱟᱞ ᱱᱚᱣᱟ ᱠᱟᱱᱟ᱾ ᱚᱸᱰᱮ ᱡᱚᱛᱚ ᱠᱷᱚᱡ ᱞᱟᱦᱟ ᱨᱮ ᱵᱟᱰᱟᱭ ᱢᱮ᱾ ᱟᱪᱪᱷᱟ, ᱴᱷᱤᱠ ᱜᱮᱭᱟ, ᱟᱢ ᱥᱟᱣᱟᱞᱮᱢ ᱠᱷᱟᱲᱮᱜᱼᱟ, ᱢᱮᱱᱠᱷᱟᱱ ᱚᱠᱟ ᱤᱧ ᱥᱟᱣᱟᱞᱤᱧ ᱫᱚᱦᱚ ᱠᱟᱫᱟ, ᱚᱱᱟ ᱠᱞᱤᱭᱟᱨᱤᱧ ᱢᱮ, ᱤᱥᱠᱮ ᱵᱟᱫ ᱤᱧᱮᱢ ᱥᱟᱣᱟᱞ ᱫᱟᱲᱮᱭᱟᱜᱼᱟ᱾ ᱮᱠᱫᱚᱢ, ᱡᱚᱛᱚ ᱠᱷᱚᱡ ᱞᱟᱦᱟ ᱨᱮ ᱥᱟᱣᱟᱞ ᱫᱚ ᱱᱟᱦᱟᱜ ᱱᱚᱰᱮ ᱵᱮᱱᱟᱜ ᱠᱟᱱᱟ ᱫᱩᱢᱠᱤ ᱨᱮᱭᱟᱜ᱾ ᱫᱩᱢᱠᱤ ᱞᱟᱝ ᱠᱞᱤᱭᱟᱨᱟ, ᱤᱥᱠᱮ ᱵᱟᱫ ᱱᱚᱣᱟ ᱥᱟᱣᱟᱞ ᱫᱚ ᱟᱢᱟᱜ ᱢᱮᱱᱟᱜᱼᱟ᱾ ᱫᱩᱢᱠᱤ ᱵᱟᱫ ᱜᱮ ᱥᱟᱣᱟᱞ ᱫᱚ ᱨᱟᱠᱟᱵᱼᱟ᱾ ᱫᱩᱢᱠᱤ ᱞᱟᱦᱟᱨᱮ ᱥᱟᱣᱟᱞ ᱫᱚ ᱵᱟᱹᱱᱩᱜᱼᱟ᱾ ᱵᱟᱝ, ᱟᱫᱚ ᱠᱟᱛᱷᱟ ᱫᱚ ᱱᱚᱣᱟ, ᱠᱟᱛᱷᱟ ᱫᱚ ᱦᱟᱸᱜ ᱱᱚᱣᱟ ᱡᱩᱫᱤ ᱡᱚᱵᱟᱵ ᱮᱢ ᱞᱟᱦᱟ ᱞᱮᱢ, ᱡᱚᱵᱟᱵ ᱮᱢ ᱟᱫᱚ ᱤᱱᱟᱹ ᱛᱟᱭᱚᱢ ᱦᱟᱸᱜ ᱚᱱᱟ ᱞᱟᱝ ᱜᱟᱞᱢᱟᱨᱟᱣ ᱜᱮᱭᱟ ᱞᱟᱝ᱾ ᱢᱟᱱᱮ ᱵᱚᱞᱮ ᱛᱤᱦᱤᱧ ᱡᱟᱦᱟᱸᱭᱴᱟᱜ ᱢᱤᱫᱴᱮᱡ ᱜᱤᱫᱽᱨᱟᱹᱭ ᱡᱚᱱᱚᱢ ᱮᱱᱟ, ᱩᱱᱤ ᱫᱚ ᱵᱟᱞᱟᱝ ᱱᱟᱨᱛᱟ ᱞᱟᱦᱟᱭᱮᱭᱟ, ᱛᱟᱭᱚᱢ ᱛᱮ ᱡᱚᱱᱚᱢ ᱮᱱᱟ, ᱩᱱᱤ ᱞᱟᱝ ᱱᱟᱨᱛᱟ ᱞᱟᱦᱟᱭᱮᱭᱟ᱾ ᱵᱟᱝ, ᱤᱧ ᱢᱟᱧ ᱨᱟᱹᱡᱤ ᱜᱮᱭᱟ, ᱵᱚᱞᱮ ᱱᱤᱭᱟᱹ ᱵᱟᱝ ᱦᱳ, ᱵᱟᱝ, ᱚᱱᱠᱟ ᱨᱟᱹᱡᱤ ᱟᱨ ᱤᱭᱟᱹ ᱫᱚ ᱵᱟᱝ ᱠᱟᱱᱟ ᱱᱚᱰᱮ ᱫᱚ᱾ ᱢᱤᱫᱴᱮᱡ ᱜᱤᱫᱽᱨᱟᱹ ᱛᱤᱦᱤᱧ ᱤᱧ ᱞᱟᱦᱟᱨᱮᱧ ᱡᱚᱱᱚᱢ ᱟᱠᱟᱱᱟ, ᱟᱫᱚ ᱤᱧᱮᱢ ᱪᱷᱟᱹᱴᱭᱟᱹᱨ ᱞᱟᱦᱟᱭᱤᱧᱟ, ᱱᱤᱢ ᱫᱟᱜ ᱢᱟᱹᱰᱤ ᱦᱩᱭᱩᱜᱼᱟ ᱛᱚᱵᱮ ᱟᱢᱟᱜ, ᱥᱮ ᱟᱢ ᱛᱟᱭᱚᱢ ᱛᱮᱢ ᱡᱚᱱᱚᱢ ᱠᱟᱱ ᱟᱢᱟᱜ ᱞᱟᱦᱟᱨᱮ ᱛᱚᱵᱮ ᱤᱧ? ᱟᱫᱚ ᱤᱱᱟᱹᱜᱮ ᱠᱷᱟᱴᱚ ᱛᱮ ᱠᱤᱥᱟᱹ ᱞᱟᱹᱭ ᱢᱮ, ᱵᱚᱞᱮ ᱚᱸᱰᱮ ᱪᱮᱫ ᱦᱩᱭ ᱞᱮᱱᱟ, ᱪᱮᱫ ᱵᱟᱝ ᱦᱩᱭ ᱞᱮᱱᱟ᱾ ᱵᱟᱝ, ᱵᱟᱝ, ᱤᱧ ᱫᱚ ᱵᱟᱹᱧ ᱞᱟᱹᱭᱟ᱾ ᱟᱪᱪᱷᱟ, ᱟᱢ ᱥᱟᱣᱟᱞᱮᱢ ᱨᱟᱠᱟᱵ᱾ ᱛᱷᱤᱨᱚᱜ ᱵᱮᱱ ᱟᱵᱮᱱ, ᱪᱮᱫᱟᱜ ᱡᱮ ᱱᱚᱝᱠᱟ ᱨᱮᱴᱮ ᱯᱮᱴᱮ ᱞᱮᱱᱠᱷᱟᱡ ᱫᱚ ᱵᱟᱝ ᱦᱩᱭᱩᱜᱼᱟ᱾ ᱡᱮ ᱚᱠᱟ ᱥᱟᱣᱟᱞ ᱠᱟᱱᱟ, ᱱᱩᱭᱟᱜ ᱥᱟᱣᱟᱞ ᱨᱮᱭᱟᱜ ᱡᱚᱵᱟᱵ ᱟᱢ ᱮᱢ᱾ ᱤᱱᱟᱹ ᱡᱚᱵᱟᱵ ᱮᱢ ᱠᱟᱛᱮ ᱫᱩᱢᱠᱤ ᱨᱮᱭᱟᱜ ᱢᱟ ᱢᱮᱱᱟᱜ ᱜᱮ, ᱚᱱᱟ ᱛᱟᱞᱟ ᱨᱮᱢᱟ ᱵᱮᱱ ᱜᱟᱞᱢᱟᱨᱟᱣ ᱜᱮᱭᱟ᱾ ᱵᱟᱹᱵᱩ ᱫᱚᱱᱫᱟ, ᱢᱤᱫᱴᱮᱡ ᱠᱟᱛᱷᱟ᱾ ᱛᱤᱦᱤᱧ ᱢᱮᱛᱷᱮᱢᱮᱴᱤᱠᱥ ᱨᱮᱭᱟᱜ ᱮᱠᱡᱟᱢ ᱦᱩᱭᱩᱜ ᱠᱟᱱᱟ, ᱟᱢ ᱥᱳᱥᱟᱞ ᱥᱟᱭᱮᱱᱥ ᱮᱢ ᱟᱹᱜᱩᱣᱟᱹᱧᱟ᱾ ᱱᱚᱣᱟ ᱢᱚᱠᱟ ᱫᱷᱟᱹᱵᱤᱡ ᱮᱢ ᱧᱮᱞ ᱫᱟ, ᱴᱷᱤᱠ? ᱡᱚᱛᱚ ᱠᱷᱚᱡ ᱞᱟᱦᱟᱨᱮ ᱚᱸᱰᱮ ᱫᱩᱢᱠᱤ ᱨᱮᱭᱟᱜ ᱱᱩᱭᱮ ᱵᱟᱰᱟᱭ ᱠᱮᱭᱟ, ᱤᱥᱠᱮ ᱵᱟᱫ ᱥᱟᱣᱟᱞᱮ ᱫᱚᱦᱚ ᱠᱮᱭᱟ᱾ ᱱᱚᱣᱟ ᱫᱚ ᱵᱟᱝ ᱠᱟᱱᱟ ᱨᱳᱥᱴᱤᱝ ᱨᱮᱭᱟᱜ ᱱᱤᱭᱚᱢ ᱫᱚ, ᱡᱮ ᱵᱚᱞᱮ ᱡᱟᱦᱟᱸ ᱨᱮᱜᱮ ᱟᱢ ᱡᱟᱦᱟᱱᱟᱜ ᱮᱢ ᱧᱟᱢ ᱠᱮᱫᱟ, ᱚᱱᱟ ᱜᱮᱢ ᱩᱴᱷᱟᱣ ᱠᱮᱫᱟ, ᱢᱤᱫᱴᱮᱡ ᱥᱚᱵᱫ ᱮᱢ ᱠᱟᱴᱤᱝ ᱠᱮᱫᱟ, ᱚᱱᱟ ᱨᱮᱭᱟᱜ ᱱᱩᱭ ᱮᱴᱟᱜ ᱥᱟᱣᱟᱞ᱾ ᱥᱟᱣᱟᱞ ᱛᱚ ᱥᱟᱣᱟᱞ ᱟᱭᱢᱟ ᱰᱷᱮᱨ ᱵᱮᱱᱟᱣᱟ᱾ ᱱᱚᱣᱟ ᱡᱚᱛᱚ ᱠᱷᱚᱡ ᱞᱟᱦᱟᱨᱮ जानना, पहचानना, समझना, इसके बाद निष्कर्ष करना, अर्थात आप वहां दुमकी के बारे में क्या जानते हैं, नहीं जानते हैं, किस परिस्थिति में वहां इस तरह का बात रखा गया और आप क्यों नहीं गए। आपका बात है कि हमको पहले जानकारी नहीं था या ᱟᱨᱦᱚᱸ ᱡᱟᱦᱟᱱᱟᱜ, ᱞᱮᱠᱤᱱ ᱟᱢ ᱚᱸᱰᱮ ᱱᱚᱣᱟ ᱥᱟᱣᱟᱞ ᱵᱟᱢ ᱨᱟᱠᱟᱵ ᱞᱮᱫᱟ᱾ ᱛᱟᱭᱚᱢ ᱛᱮ ᱟᱢ ᱱᱚᱰᱮ ᱥᱳᱥᱟᱞ ᱢᱤᱰᱤᱭᱟ ᱛᱮ ᱮᱴᱟᱜ ᱟᱜ ᱥᱟᱣᱟᱞ᱾ ᱚᱸᱰᱮ ᱪᱮᱫᱟᱜ ᱵᱟᱹᱭᱥᱤ ᱢᱟ ᱦᱚᱦᱚ ᱞᱮᱱᱟ ᱛᱚ ᱢᱚᱬᱮ ᱢᱟᱹᱡᱷᱤ, ᱛᱚ ᱢᱚᱬᱮ ᱢᱟᱹᱡᱷᱤ ᱨᱮ ᱪᱮᱫᱟᱜ ᱵᱟᱠᱚ ᱥᱩᱨ ᱞᱮᱱᱟ? ᱥᱟᱣᱟᱞ ᱱᱚᱰᱮ ᱨᱟᱠᱟᱵᱚᱜ ᱠᱟᱱᱟ᱾ ᱱᱚᱝᱠᱟ ᱜᱮ ᱡᱩᱫᱤ ᱛᱤᱦᱤᱧ ᱟᱢ ᱚᱠᱟᱨᱮᱱ ᱠᱟᱱᱟᱢ? ᱯᱟᱹᱠᱩᱲ᱾ ᱴᱷᱤᱠ ᱜᱮᱭᱟ᱾ ᱤᱧ ᱚᱠᱟᱨᱮᱱ ᱠᱟᱹᱱᱟᱹᱧ? ᱜᱳᱰᱰᱟ᱾ ᱜᱳᱰᱰᱟ᱾ ᱜᱳᱰᱰᱟ ᱠᱷᱚᱡ ᱞᱟᱜᱽᱵᱷᱟᱜᱽ ᱱᱚᱰᱮ ᱠᱷᱚᱡ ᱠᱤᱞᱳᱢᱤᱴᱟᱨ ᱠᱮ ᱟᱫᱷᱟᱨ ᱨᱮ ᱟᱜᱟᱨ ᱤᱧ ᱱᱟᱯᱟᱣ ᱠᱷᱟᱡ, 100 ᱠᱤᱞᱳᱢᱤᱴᱟᱨ ᱠᱮ ᱟᱥᱯᱟᱥ ᱠᱷᱚᱡ ᱤᱧ ᱱᱚᱰᱮᱧ ᱦᱮᱡ ᱟᱠᱟᱱᱟ, ᱛᱚ ᱪᱮᱫᱟᱜ ᱤᱧ ᱦᱮᱡ ᱟᱠᱟᱱᱟ? ᱡᱚᱛᱚ ᱠᱷᱚᱡ ᱢᱟᱲᱟᱝ ᱟᱦᱟᱢ ᱵᱷᱩᱢᱤ ᱱᱚᱣᱟ ᱠᱟᱱᱟ᱾ ᱤᱧ ᱱᱚᱣᱟ ᱠᱚᱱᱴᱨᱳᱵᱷᱟᱨᱥᱤ ᱵᱟᱹᱧ ᱢᱮᱱᱮᱫ ᱛᱟᱦᱮᱸᱜᱼᱟ, ᱞᱮᱠᱤᱱ ᱟᱪᱪᱷᱟ, ᱴᱷᱤᱠ ᱜᱮᱭᱟ᱾ ᱛᱤᱦᱤᱧ ᱱᱚᱣᱟ ᱥᱟᱣᱟᱞ ᱯᱟᱭᱫᱟᱜ ᱠᱟᱱᱟ, ᱟᱢ ᱱᱚᱰᱮ ᱵᱟᱰᱟᱭ ᱞᱟᱦᱟ ᱞᱮᱢ ᱪᱮᱫ ᱤᱭᱟᱹᱛᱮᱢ ᱥᱟᱣᱟᱞ ᱞᱮᱫᱟ? ᱱᱚᱣᱟ ᱟᱫᱚ ᱥᱟᱣᱟᱞ ᱨᱮᱭᱟᱜ ᱥᱟᱣᱟᱞ ᱡᱩᱫᱤ ᱟᱢ ᱚᱸᱰᱮ ᱢᱤᱰᱤᱭᱟ ᱨᱮᱢ ᱨᱚᱲ ᱠᱮᱫᱟ ᱛᱚ, ᱟᱫᱚ ᱚᱠᱟ ᱢᱤᱰᱤᱭᱟ ᱨᱮᱢ ᱩᱫᱩᱜ ᱠᱮᱫ, ᱚᱱᱟ ᱚᱱᱩᱥᱟᱨ ᱜᱮ ᱤᱧ ᱫᱚ ᱥᱟᱣᱟᱞᱤᱧ ᱫᱚᱦᱚ᱾ ᱵᱟᱝ, ᱵᱟᱝ, ᱟᱨ ᱚᱱᱟ ᱨᱮᱭᱟᱜ ᱡᱟᱣᱟᱵ ᱦᱚᱸᱛᱚ ᱤᱧ ᱧᱮᱞ ᱮᱫᱟ᱾ ᱛᱚ ᱡᱟᱣᱟᱵ ᱜᱮᱢ ᱢᱮᱱ ᱠᱮᱭᱟ, ᱱᱚᱣᱟ ᱡᱟᱭᱜᱟ ᱨᱮ ᱤᱧᱟᱹᱜ ᱟᱞᱮᱭᱟᱜ ᱵᱟᱭᱵᱮᱞ ᱨᱮ ᱚᱞ ᱟᱠᱟᱱᱟ, ᱚᱱᱟ ᱢᱟ ᱵᱟᱢ ᱢᱮᱱ ᱠᱟᱫᱟ᱾ ᱥᱟᱣᱟᱞ ᱠᱤᱫᱤᱧᱟ᱾ ᱥᱟᱣᱟᱞ ᱠᱮᱫ ᱢᱤᱭᱟᱹᱧ᱾ ᱛᱚ ᱚᱱᱟ ᱨᱮᱭᱟᱜ ᱡᱟᱣᱟᱵ ᱮᱢᱚᱜ ᱞᱟᱹᱠᱛᱤ ᱛᱟᱦᱮᱸ ᱠᱟᱱᱟ ᱥᱮ ᱥᱟᱣᱟᱞ? ᱥᱟᱣᱟᱞ ᱢᱟᱧ ᱮᱢᱟᱢ ᱜᱮᱭᱟ, ᱟᱢ ᱠᱩᱠᱞᱤ ᱫᱚᱦᱚᱭ ᱢᱮᱥᱮ ᱤᱧ ᱴᱷᱮᱱ᱾ ᱚᱱᱟ ᱥᱟᱣᱟᱞ ᱢᱟᱧ ᱮᱢᱟᱢ ᱜᱮᱭᱟ᱾ ᱚᱱᱟ ᱜᱮᱪᱚ ᱥᱟᱣᱟᱞ ᱤᱧ ᱮᱢᱟᱢ ᱠᱟᱱ᱾ ᱛᱚᱵᱮ ᱞᱟᱹᱭ ᱛᱟᱞᱟᱝ ᱢᱮ, ᱵᱚᱞᱮ ᱚᱸᱰᱮ ᱫᱩᱢᱠᱤ ᱨᱮ ᱪᱮᱫ ᱦᱩᱭ ᱞᱮᱱᱟ? ᱪᱮᱫ ᱯᱚᱨᱤᱥᱛᱷᱤᱛᱤ ᱨᱮ ᱚᱸᱰᱮ ᱢᱚᱬᱮ ᱢᱟᱹᱡᱷᱤ ᱨᱮᱭᱟᱜ ᱦᱩᱭᱱᱟ ᱵᱟᱹᱭᱴᱷᱟᱹᱠ? ᱚᱸᱰᱮ ᱟᱢᱮᱢ ᱞᱟᱹᱭ ᱠᱮᱫᱟ ᱵᱚᱞᱮ ᱤᱥᱟᱹᱭ ᱦᱚᱲ ᱫᱚ ᱤᱧ ᱫᱚ ᱵᱟᱝ, ᱤᱧ ᱫᱚ ᱵᱟᱝ, ᱥᱟᱣᱟᱞ ᱱᱚᱰᱮ ᱱᱟᱜ, ᱤᱧ ᱫᱚ ᱵᱟᱝ᱾ ᱟᱢ ᱫᱚ ᱚᱸᱰᱮᱱᱟᱜ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱵᱚᱞᱮ ᱚᱸᱰᱮ ᱵᱷᱤᱰᱤᱭᱳ ᱚᱱᱩᱥᱟᱨ ᱤᱧ ᱵᱟᱲᱟᱭᱟ, ᱚᱸᱰᱮᱱᱟᱜ ᱵᱷᱤᱰᱤᱭᱳ ᱚᱱᱩᱥᱟᱨ ᱤᱧ ᱵᱟᱲᱟᱭᱟ, ᱚᱱᱟ ᱫᱩᱢᱠᱤ ᱟᱛᱳ ᱨᱮ ᱜᱟᱹᱭ ᱵᱟᱠᱚ ᱡᱟᱜᱟᱣ ᱟᱠᱟᱫ ᱠᱚᱣᱟ ᱟᱨ ᱤᱥᱟᱹᱭ ᱦᱚᱲ ᱥᱚᱦᱨᱟᱭ ᱠᱚ ᱮᱱᱮᱡᱚᱜ ᱠᱟᱱᱟ᱾ ᱱᱚᱣᱟ ᱢᱟᱢᱞᱟ ᱛᱟᱦᱮᱸ ᱠᱟᱱᱟ᱾ ᱟᱫᱚ ᱱᱚᱣᱟ ᱨᱮ ᱩᱱᱠᱩ ᱚᱠᱚᱭ ᱢᱟᱹᱡᱷᱤ ᱦᱟᱲᱟᱢ ᱠᱟᱱᱟ, ᱩᱱᱤ ᱫᱚᱭ ᱴᱚᱠᱟᱣ ᱠᱮᱫ ᱠᱚᱣᱟ ᱡᱮ ᱵᱟᱝᱢᱟ ᱚᱱᱟ ᱡᱟᱭᱜᱟ ᱨᱮᱫᱚ ᱤᱥᱟᱹᱭ ᱦᱚᱲ ᱫᱚ ᱪᱮᱫᱟᱜ ᱯᱮ ᱮᱱᱮᱡ ᱠᱟᱱᱟ, ᱥᱚᱦᱨᱟᱭ ᱪᱮᱫᱟᱜ ᱯᱮ ᱨᱟᱹᱥᱠᱟᱹᱜ ᱠᱟᱱᱟ? ᱟᱫᱚ ᱜᱟᱹᱭ ᱵᱟᱝ ᱠᱚ ᱡᱟᱜᱟᱣ ᱟᱠᱟᱫ ᱠᱚᱣᱟ ᱟᱨ ᱟᱯᱮ ᱫᱚ ᱱᱚᱣᱟ ᱥᱚᱦᱨᱟᱭ ᱯᱮ ᱢᱟᱱᱟᱣ ᱮᱫᱟ, ᱱᱚᱣᱟ ᱢᱮᱱ ᱠᱟᱛᱮ ᱴᱚᱠᱟᱣ ᱠᱮᱫ ᱠᱚᱣᱟ᱾ ᱢᱮᱱᱠᱷᱟᱱ ᱱᱚᱣᱟ ᱴᱚᱠᱟᱣ ᱤᱭᱟᱹᱛᱮ ᱩᱱᱠᱩ ᱨᱟᱹᱥᱠᱟᱹᱜ ᱠᱟᱱ ᱦᱚᱲ ᱠᱚ, ᱤᱥᱟᱹᱭ ᱦᱚᱲ ᱠᱚᱫᱚ ᱱᱚᱣᱟ ᱠᱚ ᱢᱮᱱ ᱠᱮᱫᱟ ᱡᱮ ᱵᱟᱝᱢᱟ ᱪᱮᱫ ᱠᱚᱪᱚ ᱛᱮ ᱩᱱᱠᱩ ᱠᱚ ᱨᱮᱴᱮ ᱯᱮᱴᱮ᱾ ᱟᱫᱚ ᱚᱱᱟ ᱨᱮᱭᱟᱜ ᱜᱟᱞᱢᱟᱨᱟᱣ ᱫᱚ ᱟᱯᱮ ᱯᱮ ᱵᱩᱡᱷᱟᱹᱣ ᱠᱮᱫᱟ᱾ ᱟᱫᱚ ᱱᱚᱣᱟ ᱦᱚᱛᱮ ᱛᱮ ᱤᱧ ᱫᱚᱧ ᱵᱩᱡᱷᱟᱹᱣᱮᱫ ᱠᱟᱱᱟ, ᱱᱚᱣᱟ ᱫᱚ ᱫᱷᱚᱨᱚᱢ ᱨᱮᱭᱟᱜ ᱵᱟᱵᱚᱫ ᱨᱮᱜᱮ ᱞᱟᱹᱲᱦᱟᱹᱭ ᱡᱷᱟᱜᱽᱲᱟ ᱫᱚ ᱠᱟᱱᱟ᱾ ᱡᱚᱛᱚ ᱠᱷᱚᱡ ᱢᱟᱲᱟᱝ ᱨᱮ, ᱴᱷᱤᱠ ᱜᱮᱭᱟ, ᱵᱚᱞᱮ ᱵᱷᱤᱰᱤᱭᱳ ᱢᱟᱫᱽᱫᱷᱚᱢ ᱛᱮᱢ ᱵᱟᱲᱟᱭ ᱠᱮᱫᱟ᱾ ᱵᱟᱲᱟᱭ ᱠᱮᱫᱟ᱾ ᱭᱟᱱᱤ ᱠᱤ ᱦᱚᱲᱮ ᱞᱮᱜᱮ ᱞᱮᱜᱮᱣᱟᱜ ᱢᱮᱭᱟ, ᱟᱢᱟᱜ ᱞᱩᱛᱩᱨ ᱫᱚ ᱠᱟᱹᱦᱩᱭ ᱟᱹᱛᱠᱤᱨ ᱠᱮᱫᱟ᱾ ᱠᱟᱛᱷᱟ ᱫᱚ ᱦᱟᱸᱜ ᱱᱚᱰᱮ ᱦᱤᱡᱩᱜ ᱠᱟᱱᱟ᱾ ᱟᱨ ᱚᱱᱟ ᱧᱮᱞᱛᱮ ᱟᱢ ᱫᱚ ᱠᱟᱹᱦᱩ ᱯᱤᱪᱷᱮ ᱨᱮ ᱫᱟᱹᱫᱟᱹᱲᱮᱢ ᱮᱦᱚᱵ ᱱᱟ᱾ ᱟᱫᱚ ᱤᱧ ᱫᱚ ᱮᱴᱟᱜ ᱦᱚᱲᱟᱜ ᱵᱷᱤᱰᱤᱭᱳ ᱫᱚ ᱵᱟᱹᱧ ᱧᱮᱞ ᱠᱟᱫᱟ, ᱟᱯᱮ ᱠᱚᱣᱟᱜ ᱵᱷᱤᱰᱤᱭᱳ ᱜᱤᱧ ᱧᱮᱞ ᱠᱟᱫᱟ᱾ ᱧᱮᱞ ᱢᱮ ᱵᱷᱟᱹᱭ, ᱡᱚᱛᱚ ᱠᱷᱚᱡ ᱢᱟᱲᱟᱝ ᱨᱮ ᱚᱱᱟ ᱜᱮᱪᱚᱧ ᱢᱮᱛᱟᱜ ᱢᱮ, ᱡᱟᱱᱱᱟ, ᱯᱟᱦᱪᱟᱱᱱᱟ ᱟᱨ ᱥᱚᱢᱚᱡᱽᱱᱟ, ᱠᱤᱥᱤ ᱵᱷᱤ ᱪᱷᱮᱛᱨᱚ ᱨᱮ, ᱪᱟᱦᱮ ᱟᱫᱚ ᱥᱳᱥᱟᱞ ᱢᱤᱰᱤᱭᱟ ᱚᱠᱟ ᱯᱮ ᱜᱟᱞᱢᱟᱨᱟᱣ ᱠᱮᱫᱟ, ᱟᱫᱚ ᱚᱱᱟᱜᱮ ᱥᱳᱥᱟᱞ ᱢᱤᱰᱤᱭᱟ ᱨᱮ ᱞᱟᱹᱭ ᱵᱚᱱ ᱢᱮ, ᱪᱮᱫ ᱞᱮᱠᱟ ᱠᱟᱱᱟ, ᱪᱮᱫ ᱞᱮᱠᱟ ᱵᱟᱝ ᱠᱟᱱᱟ᱾ ᱛᱚ ᱡᱚᱛᱚ ᱠᱷᱚᱡ ᱢᱟᱲᱟᱝ ᱨᱮᱫᱚ ᱱᱤᱭᱟᱹ ᱰᱤᱠᱞᱮᱭᱟᱨᱚᱜ ᱢᱮ, ᱡᱟᱦᱟᱱᱟᱜ ᱡᱤᱱᱤᱥ ᱜᱮ, ᱡᱟᱦᱟᱱᱟᱜ ᱠᱤᱥᱤ ᱵᱷᱤ ᱵᱤᱥᱮᱥ ᱪᱷᱮᱛᱨᱚ ᱠᱟ, ᱡᱚᱛᱚ ᱠᱷᱚᱡ ᱢᱟᱲᱟᱝ ᱨᱮ ᱚᱸᱰᱮ ᱵᱟᱰᱟᱭ ᱞᱮ, ᱚᱠᱟ ᱴᱷᱮᱡ ᱪᱮᱫ ᱤᱧ ᱨᱚᱲ ᱠᱟᱱᱟ, ᱚᱠᱟ ᱡᱟᱭᱜᱟ ᱨᱮᱧ ᱪᱟᱞᱟᱜ ᱠᱟᱱᱟ, ᱤᱥᱠᱮ ᱵᱟᱫ ᱚᱱᱟᱢ ᱨᱚᱲ ᱞᱮᱠᱷᱟᱡ, ᱵᱷᱟᱹᱭ, ᱛᱮᱦᱮᱧ ᱫᱚ ᱱᱚᱣᱟ ᱠᱟᱛᱷᱟ᱾ ᱟᱫᱚ ᱚᱱᱟ ᱜᱟᱞᱢᱟᱨᱟᱣ ᱞᱟᱹᱜᱤᱫ ᱞᱟᱝ ᱦᱮᱡ ᱟᱠᱟᱱ᱾ ᱵᱟᱝ, ᱚᱱᱟ ᱟᱢ ᱞᱟᱦᱟᱨᱮ ᱥᱟᱣᱟᱞᱮᱢ ᱫᱚᱦᱚ ᱠᱮᱫᱟ, ᱥᱟᱣᱟᱞ ᱵᱟᱫ ᱟᱨᱦᱚᱸ ᱢᱤᱫᱴᱮᱡ ᱢᱮᱱᱟᱭᱟ, ᱡᱤᱥᱩᱭ ᱢᱮᱛᱟᱢ ᱠᱟᱱ᱾ ᱩᱱᱤ ᱢᱮᱱ ᱠᱮᱫᱟ, ᱪᱩᱱᱟᱨᱟᱢ ᱫᱚ ᱯᱷᱟᱨᱥᱴ ᱰᱮᱴ ᱨᱮ ᱱᱩᱠᱤᱱ ᱫᱚᱠᱤᱱ ᱢᱤᱞᱤ ᱵᱷᱟᱜᱟᱛ ᱮᱱᱟ᱾ 2 ᱢᱤᱱᱤᱴ᱾ ᱵᱟᱝ, ᱟᱞᱟᱝ ᱮᱴᱟᱜ ᱥᱮᱫ ᱞᱟᱝ ᱪᱟᱞᱟᱜ ᱠᱟᱱᱟ, ᱮᱴᱟᱜ ᱥᱮᱫ ᱞᱟᱝ ᱪᱟᱞᱟᱜ ᱠᱟᱱᱟ, ᱟᱞᱟᱝ ᱮᱴᱟᱜ ᱤᱥᱠᱮ ᱵᱟᱫ ᱱᱩᱭᱮ ᱢᱩᱫᱽᱫᱟ, ᱢᱩᱫᱽᱫᱟ ᱞᱟᱝ, ᱵᱚᱞᱮ ᱱᱚᱣᱟ ᱡᱤᱱᱤᱥ ᱚᱠᱟ ᱠᱟᱱᱟ, ᱱᱚᱣᱟ ᱚᱠᱟ ᱫᱚᱦᱚ ᱠᱟᱱᱟ, ᱱᱤᱭᱟᱹ ᱵᱟᱵᱚᱫ ᱞᱟᱝ ᱜᱟᱞᱢᱟᱨᱟᱣᱟ᱾ ᱪᱮᱫᱟᱜ ᱡᱮ ᱟᱵᱚᱣᱟᱜ ᱥᱚᱢᱚᱭ ᱦᱚᱸ ᱵᱟᱹᱱᱩᱜ ᱛᱟᱵᱚᱱᱟ᱾ ᱟᱸᱡᱚᱢ, ᱱᱚᱛᱮ ᱜᱮ ᱨᱚᱲ ᱪᱟᱵᱟ ᱠᱟᱱᱟ᱾ ᱦᱮᱸ᱾ ᱟᱸᱡᱚᱢ ᱢᱮ, ᱵᱟᱝ, ᱵᱟᱝ, ᱵᱟᱹᱭᱥᱤ ᱨᱮᱫᱚ ᱵᱟᱝ, ᱤᱧᱟᱹᱜ ᱠᱟᱛᱷᱟ ᱢᱤᱫ ᱟᱸᱡᱚᱢ ᱢᱮ᱾ ᱵᱟᱹᱭᱥᱤ ᱨᱮᱫᱚ ᱱᱚᱝᱠᱟ ᱠᱚ ᱨᱚᱲᱟ, ᱱᱟᱛᱮ ᱠᱷᱚᱡ ᱡᱩᱫᱤ ᱨᱚᱲ ᱠᱮᱫ ᱠᱷᱟᱱ, ᱟᱢ ᱵᱟᱝ, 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 ᱟᱢ ᱵᱟᱦᱨᱮ ᱨᱮ ᱵᱟᱝ᱾ ᱞᱟᱦᱟᱨᱮ ᱟᱢ ᱵᱟᱝ᱾ ᱡᱟᱦᱟᱸᱧ ᱴᱷᱤᱠᱟᱹᱣ ᱠᱟᱫᱟ, ᱵᱟᱦᱨᱮ ᱨᱮᱫᱚ ᱥᱟᱣᱟᱞ ᱢᱮᱱᱟᱜᱼᱟ, ᱤᱧ ᱴᱷᱮᱱ ᱢᱮᱱᱟᱜᱼᱟ ᱥᱟᱣᱟᱞ᱾ ᱥᱟᱣᱟᱞ ᱢᱮᱱᱟᱜᱼᱟ᱾ ᱵᱟᱝ, ᱱᱩᱠᱤᱱ ᱜᱮ ᱨᱮᱴᱮ ᱯᱮᱴᱮ ᱠᱟᱱᱟ ᱥᱮ? ᱵᱟᱝ, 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 ᱱᱩᱭ ᱢᱮᱱᱟᱭᱟ᱾ ᱨᱮᱴᱮ ᱯᱮᱴᱮ ᱵᱟᱹᱭᱥᱤ ᱨᱮ ᱦᱩᱭᱩᱜ ᱜᱮᱭᱟ᱾ ᱱᱩᱭ ᱠᱟᱵᱟᱨ ᱵᱟᱞᱟ ᱢᱮᱱᱟᱭ ᱠᱟᱫᱮᱭᱟ᱾ ᱥᱮᱨ᱾ ᱱᱚᱣᱟ ᱜᱮ ᱚᱠᱟ ᱱᱩᱭ ᱴᱷᱮᱡ ᱠᱩᱠᱞᱤ ᱫᱚᱦᱚ ᱞᱮᱫ ᱡᱩᱜᱽᱱᱩ, ᱱᱚᱣᱟ ᱨᱮᱭᱟᱜ ᱡᱚᱵᱟᱵ ᱵᱟᱝ ᱮᱢ ᱠᱟᱛᱮ ᱱᱩᱠᱤᱱ ᱛᱟᱞᱟᱨᱮ ᱨᱮᱴᱮ ᱯᱮᱴᱮ ᱪᱟᱞᱟᱣ ᱮᱱᱟ᱾ ᱟᱨ ᱚᱱᱠᱟ ᱞᱮᱠᱟᱛᱮ ᱱᱩᱭᱟᱜ ᱚᱠᱟ ᱥᱚᱢᱚᱭ 10 ᱢᱤᱱᱤᱴ, ᱱᱚᱣᱟ ᱥᱚᱢᱚᱭ ᱪᱟᱵᱟᱭᱮᱱᱟ᱾ ᱟᱨ ᱱᱚᱝᱠᱟ ᱞᱮᱠᱟᱛᱮ ᱱᱤᱛᱚᱜ ᱞᱟᱦᱟ ᱥᱮᱭᱟᱜ ᱜᱟᱞᱢᱟᱨᱟᱣ ᱞᱟᱹᱜᱤᱫ ᱢᱮᱱ ᱢᱩᱨᱫᱟ ᱨᱮ ᱡᱩᱫᱤ ᱵᱚᱱ ᱦᱮᱡ ᱞᱮᱱᱠᱷᱟᱡ, ᱛᱚ ᱚᱱᱟ ᱚᱠᱟ ᱜᱷᱚᱴᱚᱱᱟ ᱦᱩᱭ ᱠᱟᱱ, ᱚᱱᱟ ᱠᱷᱚᱱ ᱩᱰᱩᱠ ᱠᱟᱛᱮ ᱜᱮ ᱛᱚ ᱱᱩᱭ ᱡᱩᱜᱽᱱᱩ ᱵᱟᱹᱵᱩ ᱫᱚ ᱚᱱᱟ ᱥᱟᱣᱟᱞᱮ ᱫᱚᱦᱚ ᱞᱮᱫᱟ᱾ ᱟᱫᱚ ᱚᱱᱟ ᱥᱟᱣᱟᱞ ᱨᱤᱯᱞᱟᱭ ᱮᱢ ᱵᱟᱫ ᱠᱟᱛᱮ ᱛᱚ ᱱᱩᱭ ᱫᱚ ᱢᱟᱱᱮ ᱦᱟᱱᱛᱮ ᱱᱟᱛᱮ ᱠᱟᱛᱷᱟ ᱮ ᱡᱟᱱᱟᱢ ᱦᱚᱪᱚᱭ ᱠᱟᱱᱟ ᱟᱨ ᱦᱟᱱᱛᱮ ᱪᱟᱞᱟᱜ ᱞᱟᱹᱜᱤᱫ ᱮ ᱠᱩᱨᱩᱢᱩᱴᱩᱭ ᱠᱟᱱᱟ᱾ ᱛᱚᱵᱮ ᱱᱚᱣᱟ ᱫᱚ ᱪᱮᱫ, ᱱᱚᱣᱟ ᱫᱚ ᱥᱟᱹᱦᱤ ᱜᱮᱭᱟ ᱥᱮ ᱜᱟᱞᱟᱛ ᱜᱮᱭᱟ᱾ ᱟᱵᱚ ᱵᱚᱱ ᱢᱮᱱ ᱦᱚᱪᱚᱭᱮᱫ ᱠᱟᱱᱟ ᱵᱚᱞᱮ ᱟᱵᱚ ᱫᱚ ᱵᱚᱞᱮ ᱠᱟᱛᱷᱟ ᱵᱚᱱ ᱦᱟᱱᱛᱮ ᱱᱟᱛᱮᱭᱮᱫᱟ ᱥᱮ ᱠᱟᱛᱷᱟ ᱵᱚᱱ ᱴᱷᱮᱞᱟᱜ ᱠᱟᱱᱟ᱾ ᱛᱚ ᱚᱱᱠᱟᱱ ᱠᱟᱛᱷᱟ ᱦᱚᱸ ᱵᱟᱝ ᱠᱟᱱᱟ᱾ ᱱᱚᱰᱮ ᱠᱞᱤᱭᱟᱨᱞᱤ ᱟᱯᱮ ᱯᱮ ᱧᱮᱞ ᱠᱮᱫᱟ ᱥᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ᱾ ᱛᱚ ᱚᱠᱟᱴᱟᱜ ᱠᱟᱛᱷᱟ ᱠᱟᱱᱟ ᱥᱮ ᱚᱠᱟᱴᱟᱜ ᱤᱭᱟᱹ ᱟᱵᱚ ᱵᱚᱱ ᱥᱟᱵ ᱮᱫ ᱠᱟᱱᱟ ᱥᱮ ᱚᱠᱟᱴᱟᱜ ᱠᱩᱠᱞᱤ ᱛᱟᱦᱮᱱ ᱠᱟᱱᱟ, ᱛᱚ ᱚᱱᱟ ᱠᱩᱠᱞᱤ ᱨᱮᱭᱟᱜ ᱟᱱᱥᱟᱨ ᱮᱢ ᱵᱟᱫ ᱠᱟᱛᱮ ᱛᱚ ᱱᱩᱭ ᱫᱚ ᱰᱟᱭᱨᱮᱠᱴ ᱚᱠᱟ ᱥᱮᱫ ᱤᱫᱤᱭᱮᱫᱮ ᱠᱟᱱᱟ? ᱮᱱᱛᱮ ᱫᱩᱢᱠᱤ ᱨᱮᱭᱟᱜ ᱟᱹᱛᱩ, ᱢᱟᱱᱮ ᱫᱩᱢᱠᱤ ᱟᱹᱛᱩ ᱨᱮ ᱚᱠᱟ ᱜᱷᱚᱴᱚᱱᱟ ᱜᱷᱚᱴᱟᱣ ᱟᱠᱟᱱ ᱛᱟᱦᱮᱸ ᱠᱟᱱ ᱡᱮ ᱤᱥᱟᱹᱭ ᱦᱚᱲ ᱡᱮ ᱥᱚᱨᱦᱟᱭ ᱠᱚ ᱮᱱᱮᱡᱚᱜ ᱠᱟᱱᱟ 27 ᱛᱟᱹᱨᱤᱠᱷ ᱦᱤᱞᱳᱜ, ᱛᱚ ᱚᱱᱟ ᱥᱮᱫ ᱮ ᱤᱫᱤᱭᱮᱫᱮ ᱠᱟᱱᱟ᱾ ᱟᱫᱚ ᱟᱵᱚ ᱫᱚ ᱱᱚᱰᱮ ᱫᱚ ᱪᱮᱫ ᱵᱚᱱ ᱵᱩᱡᱷᱟᱹᱣᱮᱫ ᱠᱟᱱᱟ ᱵᱚᱞᱮ ᱛᱮᱦᱮᱧ ᱚᱱᱟ ᱨᱮᱭᱟᱜ ᱥᱟᱣᱟᱞ ᱫᱚ ᱵᱚᱞᱮ ᱵᱟᱹᱱᱩᱜᱼᱟ᱾ ᱛᱚ ᱱᱩᱭ ᱪᱩᱱᱟᱨᱟᱢ ᱵᱮᱥᱨᱟ ᱚᱱᱟ ᱟᱱᱥᱟᱨ ᱢᱤᱫ ᱠᱮ ᱢᱤᱫ ᱵᱚᱞᱮ ᱮᱢᱚᱜ ᱞᱟᱹᱜᱤᱫ ᱛᱮ ᱚᱠᱟ ᱟᱡ ᱥᱮᱫ ᱠᱷᱚᱡ ᱥᱟᱯᱲᱟᱣ ᱛᱟᱦᱮᱸ ᱠᱟᱱ ᱛᱟᱭᱟ ᱡᱮ ᱥᱮᱱ ᱠᱟᱛᱮ ᱚᱱᱟ ᱨᱤᱯᱞᱟᱭ ᱮᱢᱟᱣᱟᱭᱟ, ᱢᱮᱱᱠᱷᱟᱱ ᱩᱱᱠᱤᱱ ᱛᱟᱞᱟᱨᱮ ᱚᱱᱠᱟᱱᱟᱜ ᱫᱚ ᱵᱟᱝ ᱩᱰᱩᱠᱚᱜ ᱠᱟᱱᱟ ᱥᱮ ᱵᱟᱝ ᱥᱚᱫᱚᱨᱚᱜ ᱠᱟᱱᱟ᱾ ᱢᱮᱱᱠᱷᱟᱱ ᱱᱚᱰᱮ ᱠᱟᱛᱷᱟ ᱟᱨ ᱱᱚᱣᱟ ᱛᱟᱞᱟᱨᱮ ᱢᱟᱱᱮ ᱟᱵᱚ ᱵᱚᱱ ᱧᱮᱞ ᱠᱷᱟᱡ ᱛᱷᱚᱲᱟ ᱜᱟᱱ ᱦᱚᱸ ᱢᱟᱱᱮ ᱡᱤᱥᱩᱭ ᱢᱮᱛᱟᱢ ᱠᱟᱱ ᱥᱮᱫ ᱦᱚᱸ ᱪᱟᱞᱟᱣ ᱧᱚᱜ ᱞᱮᱱᱟ ᱟᱨ ᱠᱟᱛᱷᱟ ᱦᱟᱱᱛᱮ ᱱᱟᱛᱮ ᱪᱚᱬᱮᱡ ᱵᱟᱲᱟᱭ ᱠᱟᱱᱟ᱾ ᱛᱚ ᱟᱵᱚ ᱫᱚ ᱪᱮᱫ ᱵᱚᱱ ᱢᱮᱱ ᱠᱮᱭᱟ? ᱟᱯᱮ ᱜᱮ ᱞᱟᱹᱭ ᱛᱟᱵᱚᱱ ᱯᱮ ᱡᱮ ᱱᱚᱣᱟ ᱫᱚ ᱴᱷᱤᱠᱟᱜ ᱠᱟᱱᱟ ᱥᱮ ᱵᱟᱝ ᱠᱟᱱᱟ, ᱚᱱᱟ ᱫᱚ ᱟᱯᱮ ᱜᱮ ᱞᱟᱹᱭ ᱛᱟᱵᱚᱱ ᱯᱮ, ᱴᱷᱤᱠ ᱜᱮᱭᱟ᱾ ᱟᱪᱪᱷᱟ, ᱛᱮᱦᱮᱧ ᱟᱵᱚ ᱵᱚᱱ ᱟᱸᱡᱚᱢ ᱠᱮᱫᱟ ᱮᱱᱛᱮ ᱱᱩᱠᱤᱱᱟᱜ ᱚᱠᱟ ᱫᱚ ᱱᱚᱣᱟ ᱢᱚᱬᱮ ᱜᱚᱴᱮᱡ ᱟᱱᱥᱟᱨ, ᱢᱚᱬᱮ ᱜᱚᱴᱮᱡ ᱥᱟᱣᱟᱞ ᱛᱟᱦᱮᱸ ᱠᱟᱱ, ᱛᱚ ᱱᱚᱣᱟ ᱨᱮᱭᱟᱜ ᱡᱚᱵᱟᱵ ᱫᱚ ᱵᱟᱭ ᱮᱢ ᱫᱟᱲᱮᱭᱟᱫᱟ᱾ ᱚᱱᱟ ᱟᱪᱪᱷᱟ, ᱱᱚᱰᱮ ᱟᱵᱚ ᱵᱚᱱ ᱧᱮᱞᱮᱫ ᱠᱟᱱᱟ, ᱱᱚᱰᱮ ᱫᱚᱭ ᱦᱟᱨᱟᱣ ᱮᱱᱟᱭ᱾ ᱟᱪᱪᱷᱟ, ᱡᱟᱭ ᱵᱟᱝ ᱡᱟᱭ ᱦᱳᱠ, ᱱᱚᱣᱟ ᱠᱚ ᱵᱟᱵᱚᱛ ᱨᱮ ᱚᱠᱟ ᱫᱚ ᱫᱷᱚᱨᱚᱢ ᱥᱮᱫ ᱠᱤᱱ ᱪᱟᱞᱟᱣ ᱠᱟᱱᱟ, ᱚᱱᱟ ᱫᱚ ᱟᱨᱦᱚᱸ ᱱᱮᱠᱥᱴ ᱵᱷᱤᱰᱤᱭᱳ ᱦᱤᱡᱩᱜ ᱠᱟᱱᱟ ᱦᱟᱸᱜ, ᱚᱱᱟ ᱨᱮ ᱨᱤᱯᱞᱟᱭ ᱤᱧ ᱮᱢᱟ ᱯᱮᱭᱟ᱾ ᱤᱧ ᱪᱮᱫ ᱞᱮᱠᱟᱛᱤᱧ ᱮᱢᱟ ᱯᱮᱭᱟ, ᱚᱱᱟ ᱫᱚ ᱟᱯᱮ ᱠᱚᱫᱚ ᱵᱟᱝ, ᱥᱤᱨᱤᱯ ᱱᱩᱭ ᱪᱩᱱᱟᱨᱟᱢ ᱵᱮᱥᱨᱟ ᱜᱮ ᱤᱧ ᱥᱮᱫ ᱠᱷᱚᱱ ᱡᱚᱵᱟᱵ ᱮ ᱧᱟᱢᱟ᱾ ᱟᱨ ᱞᱟᱹᱭ ᱠᱟᱛᱮ ᱜᱮ ᱱᱚᱣᱟ ᱫᱚ ᱤᱧ ᱞᱟᱦᱟ ᱨᱮᱜᱮ ᱞᱟᱹᱭ ᱫᱚᱦᱚ ᱠᱟᱜ ᱠᱟᱱᱟ ᱡᱮ ᱤᱧ ᱫᱚ ᱨᱳᱥᱴᱤᱝ ᱪᱮᱱᱮᱞ ᱵᱟᱝ ᱠᱟᱱ ᱛᱤᱧᱟᱹ᱾ ᱤᱧ ᱫᱚ ᱱᱚᱣᱟ ᱪᱮᱱᱮᱞ ᱠᱟᱱ ᱛᱤᱧᱟᱹ ᱡᱟᱦᱟᱸ ᱫᱚ ᱩᱱᱠᱩ ᱵᱟᱠᱚ ᱵᱟᱲᱟᱭ ᱟᱠᱟᱫ ᱥᱮ ᱵᱟᱠᱚ ᱵᱩᱡᱷᱟᱹᱣ ᱟᱠᱟᱫ, ᱵᱟᱝ ᱫᱚ ᱵᱚᱞᱮ ᱤᱧ ᱵᱤᱨᱩᱫᱽ ᱨᱮ ᱥᱮ ᱫᱷᱚᱨᱚᱢ ᱵᱤᱨᱩᱫᱽ ᱨᱮ ᱵᱷᱤᱰᱤᱭᱳᱧ ᱵᱮᱱᱟᱣ, ᱚᱱᱠᱟᱱᱟᱜ ᱫᱚ ᱵᱟᱝ ᱠᱟᱱᱟ᱾ ᱡᱟᱧ ᱧᱮᱞᱟ ᱚᱱᱟᱜᱤᱧ ᱵᱮᱱᱟᱣᱟ, ᱡᱟ ᱪᱟᱞᱟᱜ ᱠᱟᱱᱟ ᱚᱱᱟᱜᱤᱧ ᱵᱮᱱᱟᱣᱮᱫ ᱠᱟᱱᱟ᱾ ᱟᱨ ᱛᱮᱦᱮᱧ ᱚᱠᱚᱭ ᱤᱥᱟᱹᱭ ᱦᱚᱲ ᱠᱚ ᱥᱟᱱᱛᱟᱲ ᱦᱚᱪᱚ ᱠᱟᱱᱟ ᱥᱮᱠᱚ ᱨᱚᱲ ᱦᱚᱪᱚ ᱠᱟᱱᱟ ᱥᱮᱠᱚ ᱵᱤᱨᱩᱫᱽ ᱦᱚᱪᱚ ᱠᱟᱱᱟ ᱥᱮᱠᱚ ᱫᱟᱞ ᱦᱚᱪᱚ ᱠᱟᱱᱟ ᱥᱮᱠᱚ ᱞᱟᱜᱟ ᱜᱤᱰᱤ ᱦᱚᱪᱚ ᱠᱟᱱᱟ, ᱛᱚ ᱚᱱᱠᱟᱱ ᱠᱚ ᱦᱚᱲ ᱩᱯᱚᱨ ᱜᱮ ᱤᱧ ᱫᱚ ᱨᱤᱯᱞᱟᱭ ᱵᱷᱤᱰᱤᱭᱳ ᱫᱚᱧ ᱵᱮᱱᱟᱣᱮᱫ ᱠᱟᱱᱟ᱾ ᱱᱚᱣᱟ ᱫᱚ ᱨᱳᱥᱴᱤᱝ ᱥᱳᱥᱴᱤᱝ ᱦᱚᱸ ᱮᱢᱟᱱ ᱛᱮᱭᱟᱜ ᱥᱮ ᱤᱭᱟᱹ ᱠᱚᱫᱚ ᱵᱟᱝ ᱠᱟᱱᱟ᱾ ᱡᱟᱛᱮ ᱱᱚᱣᱟ ᱵᱷᱤᱰᱤᱭᱳ ᱧᱮᱞ ᱠᱟᱛᱮ ᱦᱚᱲ ᱠᱚ ᱪᱮᱫ ᱫᱟᱲᱮᱭᱟᱜ ᱥᱮᱠᱚ ᱵᱩᱡᱷᱟᱹᱣ ᱫᱟᱲᱮᱭᱟᱜ ᱡᱮ ᱛᱮᱦᱮᱧ ᱩᱱᱠᱩ ᱚᱠᱚᱭ ᱵᱟᱠᱚ ᱵᱟᱲᱟᱭ ᱠᱟᱱ ᱡᱮ ᱱᱚᱣᱟ ᱦᱚᱛᱮᱛᱮ ᱱᱚᱣᱟ ᱡᱤᱥᱩ ᱢᱮᱛᱟᱢ ᱠᱟᱱ ᱪᱮᱱᱮᱞ ᱡᱟᱦᱟᱸ ᱫᱚ ᱤᱧ ᱨᱤᱯᱞᱟᱭ ᱮᱢᱟ ᱠᱚ ᱠᱟᱱ, ᱱᱚᱣᱟ ᱫᱚ ᱥᱚᱴᱷᱤᱠ ᱥᱮ ᱥᱟᱹᱦᱤ ᱟᱱᱥᱟᱨ ᱤᱧ ᱮᱢᱟ ᱠᱚ ᱠᱟᱱᱟ ᱢᱮᱱᱛᱮ, ᱱᱚᱣᱟ ᱫᱚ ᱯᱨᱩᱯᱷ ᱥᱮ ᱯᱨᱚᱢᱟᱱ ᱥᱮ ᱢᱤᱢᱤᱫ ᱜᱚᱴᱮᱡ ᱵᱟᱭᱵᱮᱞ ᱠᱚ ᱩᱰᱩᱠ ᱠᱟᱛᱮ ᱚᱱᱟ ᱤᱧ ᱟᱠᱚᱧ ᱫᱮᱠᱷᱟᱣ ᱟᱠᱚ ᱠᱟᱱᱟ᱾ ᱛᱚ ᱚᱱᱟ ᱤᱭᱟᱹ ᱛᱮᱜᱮ ᱤᱧ ᱱᱤᱭᱟᱹ ᱜᱮ ᱢᱮᱱ ᱦᱚᱪᱚᱭᱮᱫ ᱠᱟᱱᱟ, ᱛᱮᱦᱮᱧ ᱟᱯᱮ ᱡᱟᱦᱟᱱᱟᱜ ᱯᱮ ᱨᱚᱲᱟ ᱛᱚ ᱢᱟᱲᱟᱝ ᱨᱮ ᱱᱤᱭᱟᱹ ᱜᱮ ᱫᱤᱥᱟᱹ ᱞᱟᱦᱟᱭ ᱯᱮ ᱡᱮ ᱟᱯᱮ ᱡᱟᱦᱟᱱᱟᱜ ᱯᱮ ᱪᱤᱠᱟᱹᱭᱮᱫ ᱠᱟᱱ, ᱛᱚ ᱚᱱᱟ ᱠᱚ ᱵᱟᱵᱚᱛ ᱨᱮ ᱢᱟᱱᱮ 100 ᱫᱷᱟᱣ ᱜᱩᱱᱟᱹᱱ ᱟᱹᱪᱩᱨ ᱠᱟᱛᱮ ᱜᱮ ᱢᱟᱱᱮ ᱮᱴᱟᱜ ᱦᱚᱲ ᱫᱚᱯᱮ ᱢᱮᱛᱟ ᱠᱚᱣᱟ, ᱟᱨ ᱵᱟᱝᱠᱷᱟᱡ ᱫᱚ ᱟᱹᱣᱲᱤ ᱥᱟᱹᱣᱲᱤ ᱛᱮ ᱦᱟᱱᱟ ᱱᱚᱣᱟ ᱯᱮ ᱢᱮᱛᱟ ᱠᱚᱣᱟ ᱡᱮ ᱚᱱᱟ ᱫᱚ ᱚᱠᱟ ᱩᱪᱤᱛ ᱨᱮᱭᱟᱜ ᱜᱮ ᱵᱟᱝ ᱠᱟᱱᱟ᱾ ᱛᱚ ᱡᱩᱜᱽᱱᱩ ᱵᱟᱹᱵᱩ ᱫᱚ ᱴᱷᱤᱠ ᱠᱟᱛᱷᱟ ᱜᱮ ᱨᱚᱲ ᱞᱮᱫᱟ, ᱟᱨ ᱚᱱᱟ ᱫᱚ ᱪᱮᱫ ᱠᱟᱱᱟ, ᱫᱚ ᱫᱮᱞᱟ ᱵᱚᱱ ᱟᱸᱡᱚᱢ ᱠᱟᱜ ᱞᱮᱜᱮ᱾ ᱱᱚᱣᱟ ᱥᱟᱣᱟᱞ ᱯᱟᱥᱮᱡ ᱤᱧᱟᱹᱜ ᱚᱱᱩᱢᱟᱱ ᱨᱮ ᱱᱩᱭ ᱪᱩᱱᱟᱨᱟᱢ ᱵᱮᱥᱨᱟ ᱵᱟᱭ ᱮᱢ ᱫᱟᱲᱮᱣᱟᱹᱧᱟ᱾ ᱚᱱᱟ ᱞᱮᱠᱟᱛᱮ ᱵᱩᱡᱷᱟᱹᱣ ᱧᱟᱢᱚᱜ ᱠᱟᱱᱟ ᱥᱮ ᱵᱟᱰᱟᱭ ᱧᱟᱢᱚᱜ ᱠᱟᱱᱟ ᱡᱮ ᱚᱠᱟ ᱨᱚᱲ ᱛᱟᱦᱮᱸ ᱠᱟᱱ ᱥᱮ ᱚᱱᱟ ᱨᱮ ᱟᱱᱥᱟᱨ ᱮᱢ ᱵᱟᱫ ᱠᱟᱛᱮ ᱛᱮᱦᱮᱧ ᱮᱴᱟᱜ ᱥᱮᱫ ᱠᱟᱛᱷᱟᱢ ᱪᱚᱲᱮᱡᱟ, ᱛᱚᱵᱮ ᱠᱷᱟᱱ ᱱᱚᱣᱟ ᱨᱮ ᱟᱱᱥᱟᱨ ᱥᱮ ᱱᱚᱣᱟ ᱨᱮ ᱨᱤᱯᱞᱟᱭ ᱫᱚ ᱟᱢ ᱴᱷᱮᱱ ᱫᱚ ᱵᱟᱹᱱᱩᱜ ᱛᱟᱢᱟ᱾ ᱚᱱᱟ ᱰᱟᱭᱨᱮᱠᱴ ᱱᱚᱰᱮ ᱜᱮ ᱟᱵᱚ ᱵᱚᱱ ᱠᱞᱤᱭᱟᱨ ᱠᱟᱫᱟ᱾ ᱛᱚ ᱱᱤᱛᱚᱜ ᱟᱨᱦᱚᱸ ᱢᱤᱫ ᱵᱟᱨ ᱠᱟᱛᱷᱟ ᱱᱚᱣᱟ ᱨᱮᱭᱟᱜ ᱵᱟᱵᱚᱛ ᱨᱮ ᱜᱟᱯᱟᱞᱢᱟᱨᱟᱣ ᱢᱮᱱᱟᱜᱼᱟ᱾ ᱟᱨ ᱚᱱᱟ ᱫᱚ ᱱᱚᱣᱟ ᱠᱟᱱᱟ ᱵᱚᱞᱮ, ᱛᱮᱦᱮᱧ ᱢᱟᱡᱷᱮ ᱢᱟᱡᱷᱮ ᱢᱟᱱᱮ ᱥᱚᱢᱚᱭ ᱥᱚᱢᱚᱭ ᱨᱮ ᱛᱮᱦᱮᱧ ᱚᱠᱟ ᱫᱚ ᱱᱩᱭ ᱪᱩᱱᱟᱨᱟᱢᱮ ᱢᱮᱱ ᱦᱚᱪᱚ ᱞᱮᱫ ᱡᱮ ᱡᱤᱥᱩ ᱢᱟᱹᱥᱤ ᱡᱟᱱᱟᱢ ᱞᱟᱦᱟ ᱚᱠᱟ ᱫᱚ ᱢᱤᱫ ᱡᱟᱹᱛᱤ ᱥᱮ ᱢᱤᱫ ᱯᱟᱹᱨᱤᱥ ᱨᱮᱱ ᱦᱚᱲ ᱵᱚᱱ ᱛᱟᱦᱮᱸ ᱠᱟᱱᱟ, ᱴᱷᱤᱠ ᱜᱮᱭᱟ, ᱚᱱᱟ ᱵᱟᱵᱚᱛ ᱨᱮ ᱠᱟᱛᱷᱟᱣ ᱠᱟᱱᱟ᱾ ᱟᱨ ᱚᱱᱟᱨᱮ ᱱᱚᱝᱠᱟᱭ ᱨᱚᱲ ᱦᱚᱪᱚ ᱠᱟᱫᱟ, ᱚᱠᱚᱭ ᱫᱚ ᱪᱩᱱᱟᱨᱟᱢ ᱱᱚᱝᱠᱟᱭ ᱨᱚᱲ ᱦᱚᱪᱚ ᱠᱟᱫᱟ ᱡᱮ ᱩᱱ ᱠᱷᱚᱡ ᱜᱮ ᱵᱚᱞᱮ ᱱᱚᱣᱟ ᱨᱩᱲᱤ ᱯᱨᱚᱛᱷᱟ ᱥᱮ ᱟᱵᱚ ᱱᱚᱣᱟ ᱟᱵᱚ ᱫᱚ ᱥᱮᱫᱟᱭ ᱠᱷᱚᱡ ᱵᱚᱞᱮ ᱵᱚᱱ ᱛᱟᱦᱮᱸ ᱦᱮᱡ ᱠᱟᱱᱟ, ᱚᱱᱟ ᱫᱚ ᱡᱤᱥᱩ ᱡᱟᱱᱟᱢ ᱞᱟᱦᱟ ᱠᱷᱚᱱᱮ ᱞᱟᱹᱭ ᱦᱚᱪᱚ ᱠᱮᱫᱟ᱾ ᱚᱠᱟ ᱫᱚ ᱵᱟᱵᱤᱞ ᱨᱮᱭᱟᱜ ᱵᱩᱨᱩᱡ ᱚᱱᱮ ᱠᱚ ᱵᱮᱱᱟᱣ ᱨᱟᱠᱟᱵ ᱮᱫ ᱠᱟᱱ ᱛᱟᱦᱮᱸ ᱠᱟᱱ, ᱤᱥᱚᱨ ᱴᱷᱮᱱ ᱚᱠᱟᱴᱟᱜ ᱛᱮᱦᱚᱸ ᱟᱞᱚ ᱠᱚ ᱩᱠᱩᱞᱟᱱᱚᱜ, ᱛᱚ ᱚᱱᱟ ᱵᱟᱵᱚᱛ ᱨᱮ ᱠᱟᱛᱷᱟᱭ ᱦᱟᱱᱟ ᱱᱚᱣᱟ ᱨᱚᱲ ᱦᱚᱪᱚ ᱠᱮᱫᱟ᱾ ᱛᱚ ᱱᱚᱣᱟ ᱵᱟᱵᱚᱛ ᱨᱮ ᱛᱮᱦᱮᱧ ᱩᱱᱤ ᱯᱨᱚᱢᱟᱱ ᱥᱮ ᱯᱨᱩᱯᱷ ᱵᱚᱱ ᱩᱰᱩᱠᱟᱭᱟ᱾ ᱟᱨ ᱚᱱᱟ ᱫᱚ ᱱᱮᱠᱥᱴ ᱵᱷᱤᱰᱤᱭᱳ ᱦᱤᱡᱩᱜ ᱠᱟᱱᱟ ᱦᱟᱸᱜ, ᱡᱮ ᱫᱷᱟᱹᱨᱛᱤ ᱥᱤᱨᱡᱟᱹᱣ ᱮᱛᱚᱦᱚᱵ ᱠᱷᱚᱱ ᱡᱤᱥᱩ ᱢᱟᱹᱥᱤ ᱢᱮᱱᱟᱭᱟ ᱥᱮ ᱵᱟᱹᱱᱩᱭᱟ᱾ ᱟᱨ ᱚᱠᱟᱴᱟᱜ ᱦᱤᱡᱩᱜ ᱠᱟᱱᱟ, ᱚᱠᱟ ᱢᱟᱨᱮ ᱱᱤᱭᱚᱢ ᱨᱮ ᱚᱞ ᱠᱟᱱ ᱛᱟᱦᱮᱸ ᱠᱟᱱ ᱡᱮ ᱥᱤᱨᱡᱟᱹᱣ ᱯᱩᱛᱷᱤ ᱨᱮ ᱥᱮ ᱡᱮᱱᱮᱥᱤᱥ ᱨᱮ ᱚᱞ ᱠᱟᱱ ᱛᱟᱦᱮᱸ ᱠᱟᱱ ᱡᱮ ᱚᱱᱟ ᱵᱩᱨᱩ ᱠᱚ ᱵᱮᱱᱟᱣ ᱨᱟᱠᱟᱵ ᱠᱟᱱ ᱛᱟᱦᱮᱸ ᱠᱟᱱ, ᱛᱚ ᱚᱱᱟ ᱵᱟᱵᱚᱛ ᱨᱮᱫᱚ ᱡᱤᱥᱩ ᱢᱟᱹᱥᱤ ᱠᱷᱚᱱ ᱞᱟᱦᱟ ᱜᱮᱭᱟ ᱢᱮᱱᱛᱮ ᱛᱮᱦᱮᱧ ᱚᱱᱟ ᱠᱟᱛᱷᱟ ᱩᱞᱞᱮᱠᱷ ᱠᱟᱱᱟ ᱥᱮ ᱚᱱᱟ ᱠᱟᱛᱷᱟ ᱨᱚᱲ ᱠᱟᱱᱟ᱾ ᱚᱱᱟ ᱵᱷᱤᱰᱤᱭᱳ ᱵᱟᱹᱧ ᱟᱹᱜᱩ ᱠᱟᱫᱟ᱾ ᱛᱚ ᱚᱱᱟ ᱵᱷᱤᱰᱤᱭᱳ ᱡᱩᱫᱤ ᱯᱩᱨᱟᱹ ᱞᱟᱜᱟᱣ ᱯᱮᱭᱟ, ᱛᱚᱵᱮ ᱠᱷᱟᱱ ᱩᱱᱤᱭᱟᱜ ᱚᱠᱚᱭ ᱫᱚ ᱟᱯᱮᱨᱮᱱ ᱡᱩᱜᱽᱱᱩ ᱵᱟᱹᱵᱩᱣᱟᱜ ᱪᱮᱱᱮᱞ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱮᱢ ᱠᱟᱜ ᱠᱟᱱᱟ, ᱡᱮ ᱪᱟᱞᱟᱣ ᱠᱟᱛᱮ ᱚᱱᱟ ᱨᱮᱭᱟᱜ ᱵᱷᱤᱰᱤᱭᱳ ᱯᱩᱨᱟᱹ ᱯᱮ ᱧᱮᱞ ᱞᱮᱠᱷᱟᱡ ᱜᱮᱯᱮ ᱵᱩᱡᱷᱟᱹᱣ ᱫᱟᱲᱮᱭᱟᱜᱼᱟ᱾ ᱛᱟᱞᱟ ᱛᱟᱞᱟ ᱨᱮ ᱚᱠᱟᱴᱟᱜ ᱫᱚ ᱢᱮᱱ ᱢᱮᱱ ᱯᱚᱭᱮᱱᱴ ᱚᱱᱟ ᱵᱚᱱ ᱵᱟᱪᱷᱟᱣ ᱠᱟᱫᱟ, ᱟᱨ ᱚᱱᱟ ᱥᱮᱫ ᱞᱮᱠᱟᱛᱮ ᱛᱮᱦᱮᱧ ᱩᱱᱤ ᱪᱩᱱᱟᱨᱟᱢ ᱵᱮᱥᱨᱟ ᱫᱚ ᱨᱤᱯᱞᱟᱭ ᱵᱚᱱ ᱮᱢᱟᱭ ᱠᱟᱱᱟ᱾ ᱠᱞᱤᱭᱟᱨ ᱵᱚᱱ ᱵᱩᱡᱷᱟᱹᱣ ᱩᱛᱟᱹᱨ ᱠᱮᱫᱟ ᱡᱮ ᱱᱚᱣᱟ ᱨᱮᱭᱟᱜ ᱨᱤᱯᱞᱟᱭ ᱥᱮ ᱱᱚᱣᱟ ᱨᱮᱭᱟᱜ ᱟᱱᱥᱟᱨ ᱫᱚ ᱵᱟᱹᱱᱩᱜᱼᱟ ᱟᱨ ᱵᱟᱠᱚ ᱮᱢ ᱫᱟᱲᱮᱭᱟᱜᱼᱟ᱾ ᱚᱱᱟ ᱠᱟᱛᱷᱟ ᱛᱮᱦᱮᱧ ᱚᱠᱟ ᱱᱩᱭ ᱡᱩᱜᱽᱱᱩ ᱵᱟᱹᱵᱩᱭ ᱨᱚᱲ ᱞᱮᱫ, ᱚᱱᱟ ᱠᱟᱛᱷᱟ ᱥᱟᱹᱨᱤᱭᱮᱱᱟ᱾ ᱟᱨ ᱡᱩᱫᱤ ᱵᱟᱯᱮ ᱯᱟᱹᱛᱭᱟᱹᱜ ᱠᱟᱱᱟ, ᱛᱚᱵᱮ ᱠᱷᱟᱱ ᱱᱚᱣᱟ ᱯᱷᱩᱞ ᱵᱷᱤᱰᱤᱭᱳ ᱤᱧᱟᱹᱜ ᱰᱤᱥᱠᱨᱤᱯᱥᱚᱱ ᱵᱚᱠᱥ ᱨᱮ ᱚᱱᱟ ᱞᱤᱝᱠ ᱤᱧ ᱮᱢ ᱠᱟᱜ ᱠᱟᱱᱟ, ᱟᱨ ᱧᱮᱞ ᱛᱟᱵᱚᱱ ᱯᱮ, ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ 1 ᱜᱷᱚᱱᱴᱟ 21 ᱢᱤᱱᱤᱴ ᱨᱮᱭᱟᱜ ᱵᱷᱤᱰᱤᱭᱳ ᱠᱟᱱᱟ᱾ ᱛᱚ ᱧᱮᱞ ᱯᱮ ᱚᱠᱟ ᱴᱷᱮᱡ ᱡᱚᱵᱟᱵ ᱮ ᱮᱢ ᱠᱟᱣᱫᱮᱭᱟ, ᱚᱱᱟᱜᱮ ᱟᱯᱮ ᱞᱟᱹᱭ ᱯᱮ ᱡᱮ ᱱᱚᱰᱮ ᱱᱚᱰᱮ ᱡᱚᱵᱟᱵ ᱮ ᱮᱢ ᱠᱟᱣᱫᱮᱭᱟ ᱢᱮᱱᱛᱮ᱾ ᱤᱧᱟᱹᱜ ᱦᱩᱫᱤᱥ ᱨᱮ ᱞᱮᱠᱟ ᱛᱮᱫᱚ ᱡᱟᱧ ᱵᱩᱡᱷᱟᱹᱣ ᱫᱟᱲᱮᱭᱟᱜ ᱠᱟᱱᱟ, ᱮᱦᱚᱵ ᱠᱷᱚᱱ ᱢᱩᱪᱟᱹᱫ ᱦᱟᱹᱵᱤᱡ ᱡᱟ ᱵᱷᱤᱰᱤᱭᱳᱧ ᱧᱮᱞ ᱠᱮᱫᱟ, ᱮᱱᱛᱮ ᱚᱠᱟ ᱴᱷᱮᱡ ᱦᱚᱸ ᱱᱚᱣᱟ ᱢᱚᱬᱮ ᱜᱚᱴᱮᱡ ᱨᱮᱭᱟᱜ ᱠᱩᱭᱥᱪᱚᱱ ᱫᱚ ᱚᱱᱟ ᱨᱮᱭᱟᱜ ᱟᱱᱥᱟᱨ ᱜᱮ ᱵᱟᱭ ᱮᱢ ᱠᱟᱣᱫᱮᱭᱟ᱾ ᱚᱠᱟᱴᱟᱜ ᱠᱩᱭᱥᱪᱚᱱ ᱮ ᱫᱚᱦᱚ ᱞᱮᱫ, ᱚᱱᱟ ᱨᱮ ᱟᱱᱥᱟᱨ ᱵᱟᱭ ᱮᱢ ᱠᱟᱣᱫᱮᱭᱟ᱾ ᱛᱚ ᱟᱯᱮ ᱜᱮ ᱡᱟᱹᱱᱤᱡ ᱱᱚᱣᱟ ᱨᱮᱭᱟᱜ ᱟᱱᱥᱟᱨ ᱫᱚ ᱮᱢ ᱠᱟᱣᱫᱮ ᱠᱷᱟᱡ ᱫᱚ, ᱚᱱᱟ ᱫᱚ ᱱᱤᱦᱟᱹᱛ ᱜᱮ ᱟᱯᱮ ᱠᱚᱢᱮᱱᱴ ᱵᱚᱠᱥ ᱨᱮ ᱟᱯᱮᱭᱟᱜ ᱨᱟᱭ ᱮᱢᱚᱜ ᱛᱟᱵᱚᱱ ᱯᱮ, ᱡᱮ ᱤᱧ ᱦᱚᱸ ᱚᱱᱟ ᱧᱮᱞ ᱠᱟᱛᱮᱧ ᱵᱩᱡᱷᱟᱹᱣ ᱫᱟᱲᱮᱭᱟᱜᱼᱟ᱾ ᱟᱨ ᱡᱩᱫᱤ ᱵᱟᱝ ᱠᱟᱱᱟ, ᱛᱚᱵᱮ ᱠᱷᱟᱱ ᱚᱠᱟᱴᱟᱜ ᱢᱮᱱ ᱢᱮᱱ ᱯᱚᱭᱮᱱᱴ, ᱚᱱᱟ ᱢᱟᱵᱚᱱ ᱟᱹᱜᱩᱭ ᱜᱮ ᱦᱟᱸᱜ, ᱚᱱᱟ ᱜᱮ ᱟᱵᱚ ᱨᱤᱯᱞᱟᱭ ᱵᱚᱱ ᱮᱢᱟᱣᱟᱭᱟ᱾ ᱛᱚ I hope ᱛᱮᱦᱮᱧᱟᱜ ᱵᱷᱤᱰᱤᱭᱳ ᱫᱚ ᱤᱱᱠᱟ ᱜᱮ, ᱟᱨᱦᱚᱸ ᱚᱱᱠᱟ ᱜᱮ ᱱᱮᱠᱥᱴ ᱵᱷᱤᱰᱤᱭᱳ ᱦᱤᱡᱩᱜ ᱠᱟᱱᱟ ᱱᱩᱭ ᱪᱩᱱᱟᱨᱟᱢ ᱵᱮᱥᱨᱟ ᱧᱩᱛᱩᱢ ᱛᱮᱜᱮ ᱦᱟᱸᱜ᱾ ᱛᱚ ᱛᱮᱦᱮᱧᱟᱜ ᱵᱷᱤᱰᱤᱭᱳ ᱫᱚ ᱥᱚᱨᱴ ᱠᱟᱜ ᱠᱟᱱᱟ, ᱚᱱᱠᱟ ᱜᱮ ᱮᱴᱟᱜ ᱵᱷᱤᱰᱤᱭᱳ ᱨᱮ ᱧᱟᱯᱟᱢ ᱠᱟᱱᱟ᱾ ᱢᱟ ᱤᱧ ᱥᱮᱫ ᱠᱷᱚᱱ ᱢᱩᱪᱟᱹᱫ ᱨᱮ ᱡᱤᱥᱩ ᱢᱟᱨᱟᱝ᱾